ᱱᱚᱸᱰᱮ ᱫᱚ ᱯᱩᱨᱟᱹ ᱟᱹᱠᱷᱨᱤᱧᱚᱜ ᱛᱤᱧᱟ᱾ ᱡᱟᱦᱟᱸ ᱢᱟᱞᱤᱧ ᱟᱹᱜᱩ ᱠᱟᱜᱼᱟ, ᱱᱚᱸᱰᱮ ᱫᱚ ᱡᱷᱚᱛᱚ ᱟᱹᱠᱷᱨᱤᱧ ᱪᱟᱵᱟᱜ ᱛᱤᱧᱟ᱾ ᱦᱟᱯᱮ ᱦᱚᱦᱚᱧ ᱮᱛᱚᱦᱚᱵ ᱞᱮᱜᱮ᱾ ᱧᱮᱞᱮ ᱨᱟᱥᱟ ᱜᱚ, ᱧᱮᱞᱮ ᱨᱟᱥᱟ᱾ ᱭᱟ, ᱚᱲᱟᱜ ᱠᱚᱨᱮ ᱫᱚ ᱢᱮᱱᱟᱜ ᱠᱚᱣᱟ ᱥᱮ ᱵᱟᱝᱟ? ᱱᱩᱠᱩ ᱫᱚᱠᱚ ᱠᱤᱥᱟᱹᱬ ᱜᱮᱭᱟ, ᱱᱚᱣᱟ ᱚᱴᱳ ᱜᱟᱹᱰᱤ ᱠᱚ ᱢᱮᱱᱟᱜ ᱛᱟᱠᱚ ᱫᱚ, ᱯᱟᱞᱮ ᱦᱟᱸᱜ ᱠᱚ ᱚᱰᱚᱠᱚᱜ ᱜᱮᱭᱟ᱾ ᱧᱮᱞᱮ ᱨᱟᱥᱟ ᱜᱚ, ᱧᱮᱞᱮ ᱨᱟᱥᱟ, ᱤᱧ ᱜᱮ ᱞᱮᱯᱟ ᱪᱮᱯᱟ ᱠᱷᱟᱲᱭᱟ ᱢᱩᱨᱢᱩ, ᱟᱯᱮ ᱴᱷᱮᱱᱤᱧ ᱟᱹᱜᱩ ᱥᱮᱴᱮᱨ ᱠᱟᱜᱼᱟ ᱯᱚᱴᱟᱜ ᱫᱷᱩᱬᱟᱹ ᱦᱟᱣ ᱪᱟᱠᱷᱱᱟ ᱥᱟᱶᱛᱮ ᱧᱮᱞᱮ ᱨᱟᱥᱟ᱾ ᱧᱩᱭᱟᱯᱮ ᱡᱩᱫᱤ ᱢᱚᱡᱟ ᱯᱮ ᱵᱩᱡᱷᱟᱹᱣᱟ, ᱵᱟᱯᱮ ᱧᱩᱭ ᱠᱷᱟᱱ ᱠᱩᱰᱟᱹᱢ ᱠᱚᱬ ᱨᱮ ᱫᱩᱲᱩᱵ ᱠᱟᱛᱮᱫ ᱵᱷᱮᱸ ᱵᱷᱮᱸ ᱯᱮ ᱨᱟᱜᱟ᱾ ᱫᱮᱞᱟ ᱦᱤᱡᱩᱜ ᱯᱮ ᱟᱨ ᱦᱟᱛᱟᱣ ᱯᱮ᱾ ᱧᱮᱞᱮ ᱨᱟᱥᱟ ᱜᱚ, ᱧᱮᱞᱮ ᱨᱟᱥᱟ᱾ ᱮ ᱠᱩᱢᱟᱹᱝ, ᱠᱩᱢᱟᱹᱝ᱾ ᱩᱱᱤ ᱧᱮᱞᱮ ᱨᱟᱥᱟ ᱵᱟᱞᱟ ᱦᱮᱡ ᱠᱟᱱᱟ, ᱦᱟᱛᱟᱣ ᱞᱤᱧ ᱢᱮ᱾ ᱟᱹᱰᱤ ᱫᱤᱱ᱾ ᱦᱳᱭ ᱠᱩᱢᱟᱹᱝ, ᱟᱹᱰᱤ ᱫᱤᱱ ᱠᱷᱚᱱ ᱵᱟᱹᱞᱤᱧ ᱧᱩ ᱟᱠᱟᱫ, ᱦᱟᱛᱟᱣ ᱟᱹᱞᱤᱧ ᱢᱮᱥᱮ᱾ ᱦᱳᱭ᱾ ᱦᱮᱡ ᱟᱠᱟᱱᱟᱭ᱾ ᱦᱚᱨᱮ ᱱᱩᱠᱤᱱ ᱦᱚᱲᱭᱟ᱾ ᱵᱟᱝᱟ, ᱵᱟᱝᱟ, ᱧᱮᱞᱮ ᱨᱟᱥᱟ ᱠᱤᱱ ᱧᱩᱭᱟ᱾ ᱮᱭ, ᱟᱹᱵᱤᱱ ᱢᱟ ᱦᱟᱯᱛᱟ ᱯᱤᱪᱷᱤ ᱢᱟ ᱥᱮ ᱥᱤᱵᱤᱞ ᱞᱟᱹᱰᱩᱧ ᱟᱹᱜᱩ ᱟᱹᱵᱤᱱ ᱠᱟᱱᱟ᱾ ᱟᱨᱦᱚᱸ ᱱᱚᱛᱮ ᱵᱮᱥ ᱵᱮᱥᱟᱜ ᱯᱷᱚᱞ ᱯᱟᱠᱚᱲᱤᱧ ᱟᱹᱜᱩ ᱟᱹᱵᱤᱱ ᱠᱟᱱᱟ᱾ ᱚᱱᱟᱛᱮ ᱢᱚᱱᱮ ᱵᱟᱭ ᱢᱟᱨᱛᱚᱠ ᱞᱮᱱᱛᱮ ᱧᱮᱞᱮ ᱨᱟᱥᱟ ᱧᱮᱞᱛᱮ ᱩᱞᱤ ᱫᱟᱜ ᱛᱮᱠᱤᱱ ᱡᱚᱨᱚᱜ ᱠᱟᱱᱟ᱾ ᱧᱮᱞᱮ ᱨᱟᱥᱟ ᱯᱷᱮᱞᱮ ᱨᱟᱥᱟ ᱠᱚᱫᱚ ᱵᱟᱝᱜᱮ᱾ ᱮ ᱠᱩᱢᱟᱹᱝ, ᱠᱤᱨᱤᱧ ᱟᱹᱞᱤᱧ ᱠᱤᱨᱤᱧ ᱟᱹᱞᱤᱧ ᱢᱮ᱾ ᱚ ᱦᱚᱭ, ᱱᱩᱠᱤᱱ ᱦᱚᱲᱭᱟ᱾ ᱭᱟ ᱢᱟ, ᱱᱩᱠᱩ ᱫᱚᱠᱚ ᱚᱰᱚᱠᱚᱜ ᱠᱟᱱᱟ ᱥᱮ ᱵᱟᱝᱟ? ᱟᱹᱰᱤ ᱜᱟᱱ ᱥᱤᱛᱩᱝ ᱦᱚᱧ ᱵᱩᱡᱷᱟᱹᱣ ᱪᱟᱵᱟ ᱠᱮᱜᱼᱟ᱾ ᱦᱟᱯᱮ, ᱱᱚᱣᱟ ᱚᱴᱳ ᱵᱷᱤᱛᱨᱤ ᱨᱮᱜᱮᱧ ᱫᱩᱲᱩᱵ ᱦᱟᱛᱟᱲ ᱞᱮᱱ ᱜᱮ᱾ ᱮ ᱠᱩᱢᱟᱹᱝ, ᱫᱮᱞᱟ ᱚᱱᱛᱮ ᱫᱮᱞᱟ ᱚᱱᱛᱮ ᱜᱮᱵᱚ ᱪᱟᱞᱟᱜᱼᱟ᱾ ᱟᱪᱪᱷᱟ, ᱴᱷᱤᱠ ᱜᱮᱭᱟ, ᱫᱮᱞᱟ ᱛᱚᱵᱮ ᱚᱱᱛᱮ ᱜᱮᱵᱚ ᱪᱟᱞᱟᱜᱼᱟ, ᱟᱡ ᱥᱮᱱ ᱜᱮ᱾ ᱱᱩᱭ ᱞᱮᱯᱲᱟ ᱧᱮᱞᱮ ᱨᱟᱥᱟ ᱵᱟᱞᱟ ᱦᱚᱸᱭᱟ, ᱱᱚᱛᱮ ᱵᱟᱠᱷᱟᱱ ᱦᱤᱡᱩᱜ ᱢᱮ᱾ ᱦᱟᱯᱮ, ᱜᱟᱢᱪᱷᱟ ᱛᱤᱧ ᱚᱠᱟᱨᱮ? ᱟᱫᱚ ᱧᱮᱞᱮ ᱨᱟᱥᱟ ᱯᱮ ᱤᱫᱤᱭᱟ? ᱧᱮᱞᱮ ᱨᱟᱥᱟ ᱞᱮ ᱦᱟᱛᱟᱣ᱾ ᱤᱧ ᱜᱮ ᱠᱷᱟᱲᱭᱟ ᱢᱩᱨᱢᱩ, ᱵᱩᱡᱷᱟᱹᱣ? ᱟᱪᱪᱷᱟ, ᱟᱹᱵᱤᱱ ᱜᱮ ᱩᱱᱤ ᱞᱮᱯᱟ ᱪᱟᱯᱟ ᱠᱷᱟᱲᱭᱟ ᱢᱩᱨᱢᱩ᱾ ᱠᱷᱟᱲᱭᱟ ᱢᱩᱨᱢᱩ ᱫᱚ ᱤᱧ ᱜᱮ᱾ ᱧᱩᱛᱩᱢ ᱜᱤᱧ ᱟᱸᱡᱚᱢ ᱟᱠᱟᱫ ᱛᱮ ᱦᱚᱭ ᱧᱮᱞᱮᱫ ᱵᱤᱱᱟ᱾ ᱚᱴᱟᱜ ᱫᱷᱩᱬᱟᱹ ᱥᱟᱶᱛᱮ ᱦᱟᱣ ᱪᱟᱠᱷᱱᱟ᱾ ᱦᱮᱸ, ᱵᱚᱰᱚᱡ ᱦᱟᱺᱰᱤ ᱧᱩ ᱫᱚ ᱟᱹᱰᱤ ᱯᱟᱣᱟᱨ᱾ ᱜᱟᱱᱚᱜᱼᱟ, ᱚᱱᱟ ᱥᱟᱶᱛᱮ ᱧᱮᱞᱮ ᱨᱟᱥᱟ᱾ ᱚᱱᱟ ᱥᱟᱶᱛᱮ ᱧᱮᱞᱮ ᱨᱟᱥᱟ᱾ ᱦᱳᱭ᱾ ᱧᱮᱞᱮ ᱨᱟᱥᱟ ᱦᱟᱛᱟᱣ᱾ ᱧᱩᱭᱟᱯᱮ, ᱧᱩᱭᱟᱯᱮ, ᱢᱚᱡᱟ ᱯᱮ ᱵᱩᱡᱷᱟᱹᱣᱟ᱾ ᱵᱟᱯᱮ ᱧᱩᱭᱟ, ᱠᱩᱰᱟᱹᱢ ᱠᱚᱬ ᱨᱮ ᱫᱩᱲᱩᱵ ᱠᱟᱛᱮ ᱵᱷᱮᱸ ᱵᱷᱮᱸ ᱯᱮ ᱨᱟᱜᱟ᱾ ᱵᱟᱹᱵᱩ, ᱵᱟᱹᱵᱩ ᱞᱮᱯᱟ ᱪᱟᱯᱟ᱾ ᱦᱮᱸ᱾ ᱟᱫᱚ ᱵᱟᱵᱟ, ᱛᱤᱱᱟᱹᱜ ᱠᱟᱛᱮ? ᱵᱟᱝ, ᱦᱟᱲᱟᱢ ᱦᱚᱲ ᱵᱮᱪᱟᱨᱟ ᱠᱷᱟᱹᱞᱤ ᱵᱤᱱ ᱡᱚᱞᱚ ᱛᱷᱚᱞᱚ ᱪᱟᱵᱟᱭᱤᱧ ᱠᱟᱱᱟ᱾ ᱱᱚᱣᱟ ᱤᱭᱟᱹᱭ ᱞᱟᱹᱜᱤᱫ, ᱚᱱᱟ ᱵᱩᱥᱟᱹ ᱧᱟᱢ ᱠᱮᱫ ᱵᱤᱱ᱾ ᱟᱪᱪᱷᱟ, ᱚᱰᱚᱠ ᱞᱟᱹᱜᱤᱫ᱾ ᱟᱪᱪᱷᱟ, ᱵᱟᱹᱵᱩ, ᱢᱟᱥᱮ ᱞᱟᱹᱭ ᱵᱤᱱ, ᱪᱮᱫ ᱞᱮᱠᱟ ᱠᱟᱛᱮ ᱟᱫᱚ ᱵᱤᱱ ᱮᱢᱚᱜ ᱠᱟᱱᱟ? ᱪᱮᱫ ᱞᱮᱠᱟ ᱠᱟᱛᱮ, ᱱᱚᱰᱮ ᱵᱩᱛᱩᱞ ᱦᱮᱱᱟᱜᱼᱟ, ᱦᱮᱸ? ᱱᱚᱣᱟ ᱵᱩᱛᱩᱞ ᱢᱟ ᱧᱮᱞᱚᱜ ᱠᱟᱱᱟ᱾ ᱢᱤᱫ ᱵᱩᱛᱩᱞ ᱠᱷᱟᱱ ᱫᱚ 30 ᱴᱟᱠᱟ᱾ ᱢᱤᱫ ᱵᱩᱛᱩᱞ 30 ᱴᱟᱠᱟ᱾ ᱛᱟᱞᱟ ᱵᱩᱛᱩᱞ ᱫᱚ 20 ᱴᱟᱠᱟ, 20 ᱴᱟᱠᱟ᱾ 20 ᱴᱟᱠᱟ᱾ 20 ᱴᱟᱠᱟ? ᱦᱮᱸ᱾ ᱦᱮᱛᱮᱭᱟ, ᱢᱤᱫ ᱵᱩᱛᱩᱞ ᱨᱮᱢ ᱞᱟᱹᱭ ᱠᱮᱫ 30 ᱴᱟᱠᱟ᱾ 30᱾ ᱟᱨ ᱛᱟᱞᱟ ᱵᱩᱛᱩᱞ ᱠᱷᱟᱱ ᱢᱟ ᱦᱩᱱᱟᱹᱝ 15᱾ 15? ᱦᱳᱭ᱾ 15 ᱴᱟᱠᱟ ᱦᱩᱭᱩᱜ ᱠᱟᱱᱟ᱾ ᱦᱳᱭ᱾ ᱟᱪᱪᱷᱟ, ᱟᱢ ᱫᱚ ᱪᱮᱫ ᱞᱮᱠᱟᱨᱮ ᱵᱷᱟᱲᱟ ᱟᱢ ᱫᱚᱢ 20 ᱴᱟᱠᱟ? 20 ᱴᱟᱠᱟ᱾ ᱪᱮᱫ ᱟᱢᱟᱜ ᱢᱚᱱ ᱠᱩᱥᱤ ᱛᱮ ᱫᱟᱢ ᱫᱚᱢ ᱨᱟᱠᱟᱵᱮᱜᱼᱟ? ᱵᱟᱝᱟ, ᱚᱱᱟ ᱫᱚ ᱦᱤᱥᱟᱹᱵ ᱢᱮᱱᱟᱜ ᱛᱟᱞᱮᱭᱟ᱾ ᱦᱤᱥᱟᱹᱵ ᱢᱮᱱᱟᱜᱼᱟ? ᱦᱮᱸ᱾ ᱠᱚᱢᱮᱢ ᱦᱟᱛᱟᱣᱟ ᱰᱷᱮᱨ ᱫᱟᱢ, ᱰᱷᱮᱨᱮᱢ ᱦᱟᱛᱟᱣᱟ ᱠᱚᱢ ᱫᱟᱢ᱾ ᱚᱱᱠᱟ ᱜᱮ ᱚᱠᱟ ᱞᱮᱠᱟ ᱦᱩᱭᱩᱜᱼᱟ? ᱤᱧ ᱫᱚ ᱨᱚᱠ ᱛᱷᱚᱠᱤᱧ ᱢᱮᱛᱟᱢ ᱠᱟᱱᱟ, ᱛᱟᱞᱟ ᱵᱩᱛᱩᱞᱤᱧ ᱦᱟᱛᱟᱣᱟ ᱟᱨ 15 ᱴᱟᱠᱟ ᱜᱤᱧ ᱮᱢᱟᱢᱟ᱾ ᱵᱟᱝᱟ, ᱛᱚᱵᱮᱧ ᱩᱴᱷᱟᱹᱣ ᱞᱮᱱ ᱜᱮ ᱫᱮ ᱢᱤᱫ ᱫᱷᱟᱨᱮ ᱛᱮ᱾ ᱮ ᱵᱟᱹᱵᱩ, ᱵᱟᱹᱵᱩ, ᱟᱸᱡᱚᱢ ᱢᱮ, ᱟᱸᱡᱚᱢ ᱢᱮ, ᱟᱸᱡᱚᱢ᱾ ᱭᱟ, ᱦᱟᱛᱟᱣᱟᱞᱮ 15 ᱴᱟᱠᱟ ᱞᱮ ᱮᱢᱟᱢᱟ, ᱟᱢ ᱟᱫᱷᱟ ᱯᱩᱭᱥᱟᱹ ᱞᱮ ᱮᱢᱟᱢ ᱠᱟᱱ ᱫᱚ᱾ ᱵᱟᱝᱟ, ᱵᱟᱝᱟ, ᱫᱮ ᱪᱟᱞᱟᱣ ᱦᱚᱪᱚᱧ ᱯᱮ, ᱪᱟᱞᱟᱣ ᱦᱚᱪᱚᱧ ᱯᱮ᱾ ᱮ ᱵᱟᱹᱵᱩ, ᱮ ᱵᱟᱹᱵᱩ, ᱭᱟ, ᱟᱫᱷᱟ ᱯᱩᱭᱥᱟᱹ ᱞᱮ ᱮᱢᱟᱢᱟ, ᱦᱟᱛᱟᱣ ᱫᱚᱞᱮ᱾ ᱦᱟᱛᱟᱣ ᱯᱮ ᱛᱚ᱾ ᱟᱵᱚ ᱱᱚᱝᱠᱟᱱᱟᱜ ᱚᱴᱳ ᱦᱟᱛᱟᱣ ᱵᱚᱱ ᱢᱮᱥᱮ᱾ ᱭᱟ, ᱢᱮᱢ, ᱚᱴᱳ ᱦᱟᱛᱟᱣ ᱥᱟᱱᱟ, ᱱᱚᱣᱟ ᱛᱮᱜᱮ ᱞᱟᱝ ᱥᱚᱵᱚ ᱢᱮ ᱧᱮᱞ ᱜᱚᱫᱟ᱾ ᱭᱟ, ᱥᱮ ᱧᱮᱞᱮ ᱨᱟᱥᱟ ᱠᱤᱨᱤᱧ ᱞᱟᱹᱜᱤᱫ 20 ᱴᱟᱠᱟ ᱵᱟᱹᱱᱩᱜ ᱠᱷᱟᱹᱛᱤᱨ 15 ᱴᱟᱠᱟ ᱛᱮ ᱤᱧᱤᱧ ᱮᱯᱮᱨᱮᱸᱰᱮᱜ ᱠᱟᱱᱟ᱾ ᱟᱢᱟᱜ ᱪᱮᱫ ᱵᱟᱝ ᱜᱟᱱ ᱜᱚᱫᱚᱜ ᱠᱟᱱᱟ? ᱦᱟᱱᱮ ᱚᱴᱳ ᱦᱟᱛᱟᱣ ᱥᱟᱱᱟᱭᱮᱫ ᱠᱟᱱᱟ᱾ ᱚᱴᱳ ᱫᱚ ᱟᱯᱮᱭᱟᱜ ᱫᱚ ᱵᱟᱝ ᱠᱟᱱᱟ᱾ ᱛᱟᱨ ᱢᱟᱱᱮ ᱚᱴᱳ ᱫᱚ ᱟᱹᱵᱤᱱᱟᱜ ᱦᱚᱸ ᱵᱟᱝ ᱠᱟᱱᱟ? ᱵᱟᱝ, ᱟᱹᱞᱤᱧᱟᱜ ᱫᱚ ᱵᱟᱝ ᱠᱟᱱᱟ᱾ ᱟᱹᱞᱤᱧ ᱞᱤᱧ ᱵᱷᱟᱹᱵᱤ ᱠᱮᱫᱼᱟ ᱟᱹᱵᱤᱱᱟᱜ᱾ ᱟᱹᱞᱤᱧ ᱫᱚᱞᱮ ᱵᱷᱟᱹᱵᱤ ᱟᱹᱵᱤᱱᱟᱜ ᱠᱟᱱᱟ᱾ ᱚ ᱦᱚᱸ, ᱵᱟᱝᱟ ᱛᱚᱵᱮ᱾ ᱟᱪᱪᱷᱟ, ᱴᱷᱤᱠ ᱜᱮᱭᱟ, ᱫᱮ, ᱫᱮ, ᱫᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱚᱛᱚ ᱜᱮ ᱦᱟᱛᱟᱣ ᱵᱤᱱ 50 ᱴᱟᱠᱟ ᱛᱮ, ᱡᱚᱛᱚ ᱦᱟᱛᱟᱣ ᱵᱤᱱ᱾ ᱛᱤᱱᱟᱹᱜ ᱢᱮᱱᱟᱜᱼᱟ? ᱛᱤᱱᱟᱹᱜ ᱢᱮᱱᱟᱜᱼᱟ? ᱵᱟᱨ ᱵᱳᱛᱚᱞ ᱜᱟᱱ ᱦᱮᱱᱟᱜᱼᱟ᱾ ᱵᱟᱨ ᱵᱳᱛᱚᱞ ᱜᱟᱱ᱾ 30, 30, 60 ᱴᱟᱠᱟ ᱦᱩᱭ ᱠᱚᱜᱼᱟ᱾ 50 ᱴᱟᱠᱟ᱾ ᱟᱪᱪᱷᱟ, ᱴᱷᱤᱠ ᱜᱮᱭᱟ, ᱦᱟᱯᱮ ᱚᱲᱟᱜ ᱥᱮᱱ ᱠᱷᱚᱱᱤᱧ ᱮᱢᱟ ᱦᱟᱵᱤᱱ ᱠᱟᱱᱟ ᱛᱚᱵᱮ᱾ ᱯᱚᱭᱥᱟ ᱟᱹᱜᱩᱭ ᱵᱤᱱ᱾ ᱦᱳᱭ, ᱴᱷᱤᱠ, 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 ᱢᱟ᱾ ᱢᱟ, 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 ᱚᱱᱛᱮ ᱨᱮ ᱛᱟᱦᱮᱸ ᱦᱟᱛᱟᱲ, ᱚᱱᱛᱮ ᱨᱮ ᱵᱮᱯᱟᱨ ᱦᱟᱛᱟᱲ ᱵᱤᱱ᱾ ᱦᱳᱭ, ᱦᱳᱭ, ᱫᱩ, ᱫᱩ, ᱫᱩ᱾ ᱦᱮᱸ, ᱦᱮᱸ᱾ ᱞᱚᱜᱚᱱ, ᱞᱚᱜᱚᱱ᱾ ᱦᱮᱸᱛᱮᱭᱟ, ᱱᱚᱣᱟ ᱦᱚᱯᱚᱱ ᱦᱚᱯᱚᱱ ᱚᱞ ᱫᱚ ᱤᱧ ᱫᱚ ᱪᱤᱠᱟᱹᱛᱤᱧ ᱪᱤᱱᱦᱟᱹᱣᱟ? ᱮᱸᱜᱟᱛᱮ ᱟᱞᱮᱭᱟᱜ ᱩᱢᱮᱨ ᱨᱮᱫᱚ ᱱᱟᱦᱟᱜ ᱱᱩᱱ ᱢᱟᱨᱟᱝ ᱜᱩᱞᱟᱹᱞ ᱞᱮᱠᱟ ᱠᱚ ᱚᱞ ᱛᱟᱦᱮᱸᱫ᱾ ᱱᱮᱛᱟᱨ ᱢᱟ ᱥᱩᱫᱷᱩ ᱦᱚᱯᱚᱱ ᱦᱚᱯᱚᱱ ᱫᱚ ᱮᱸᱜᱟᱛᱮ ᱢᱩᱡ ᱛᱟᱲᱟᱢᱟᱜ ᱪᱤᱠᱷᱱᱟᱹ ᱞᱮᱠᱟᱢ ᱧᱮᱞ ᱜᱚᱫᱟ᱾ ᱮᱴᱟᱜ ᱛᱤᱱᱟᱹᱜ ᱪᱮᱨᱦᱟ ᱞᱤᱧ ᱠᱚᱭᱚᱜ ᱞᱮᱠᱷᱟᱱᱤᱧ ᱪᱤᱱᱦᱟᱹᱣᱟ᱾ ᱪᱮᱫ ᱮᱢ ᱢᱮᱱᱟ ᱵᱷᱟᱭᱟ, ᱤᱧᱟᱹᱜ ᱪᱚᱥᱢᱟ ᱦᱚᱸ ᱩᱱᱠᱤᱱ ᱠᱩᱢᱟᱹᱝ ᱠᱩᱲᱤ ᱨᱮᱯᱮᱡ ᱛᱮᱠᱤᱱ ᱨᱟᱹᱯᱩᱫ ᱠᱟᱫᱟ᱾ ᱚᱦ, ᱡᱟᱦᱟᱸ ᱡᱟᱞᱟᱧ ᱵᱩᱡᱷᱟᱹᱣᱮᱜᱼᱟ᱾ ᱦᱮᱛᱮᱭᱟ ᱵᱟᱝ ᱫᱚ ᱟᱞᱮ ᱡᱚᱠᱷᱟᱜ ᱠᱚᱢᱯᱩᱴᱚᱨ ᱜᱮ ᱢᱟᱨᱟᱝ ᱢᱟᱨᱟᱝ ᱟᱜ ᱛᱟᱦᱮᱸ ᱠᱟᱱᱟ, ᱟᱨ ᱱᱮᱛᱟᱨᱟᱜ ᱫᱚ ᱯᱟᱞᱮᱱ ᱦᱚᱯᱚᱱ ᱮᱱᱟ ᱠᱚᱢᱯᱩᱴᱚᱨ᱾ ᱚᱱᱟ ᱠᱷᱟᱹᱛᱤᱨ ᱱᱚᱣᱟ ᱦᱚᱸ ᱵᱟᱢ ᱧᱮᱞ ᱴᱷᱤᱠᱟᱹᱭᱟ, ᱦᱚᱯᱚᱱ ᱦᱚᱯᱚᱱ ᱪᱟᱵᱟᱭᱮᱱᱟ᱾ ᱟᱨ ᱟᱞᱚᱢ ᱞᱟᱹᱭᱟ, ᱦᱮᱛᱮᱭᱟ ᱪᱮᱫ ᱞᱮᱠᱟᱨᱮ ᱱᱚᱣᱟ ᱪᱤᱱᱦᱟᱹᱣ ᱠᱟᱛᱮᱱ ᱩᱯᱮᱥ ᱨᱮᱫᱚᱧ ᱫᱟᱠᱷᱚᱞᱟ ᱢᱟᱥᱮ? ᱤᱧ ᱢᱟ ᱵᱚᱦᱚᱜ ᱠᱚ ᱠᱟᱹᱨᱤ ᱜᱷᱟᱢ ᱜᱤᱧ ᱵᱩᱡᱷᱟᱹᱣ ᱠᱮᱜᱼᱟ᱾ ᱟᱨ ᱱᱩᱠᱤᱱ ᱠᱩᱢᱟᱹᱝ ᱠᱩᱲᱤ, ᱥᱟᱞᱟ ᱤᱴᱤᱞ ᱥᱤᱴᱤᱞ ᱛᱮ 12 ᱠᱤᱱ ᱵᱟᱡᱟᱣᱟ᱾ ᱪᱮᱫ ᱢᱤᱫ ᱰᱚᱸᱰᱮᱠ ᱱᱚᱣᱟ ᱦᱚᱸᱢ ᱠᱩᱞᱤ ᱠᱤᱱᱟ, ᱪᱮᱫ ᱛᱟᱱᱟᱜ ᱱᱚᱰᱮ ᱚᱞ ᱟᱠᱟᱱᱟ ᱢᱟᱥᱮ? ᱦᱟᱯᱮ, ᱤᱧ ᱜᱮ ᱵᱮᱥ ᱴᱷᱤᱠᱤᱧ ᱠᱚᱭᱚᱜ ᱞᱮᱜᱮ, ᱜᱟᱹᱰᱭᱟᱹᱣ ᱧᱚᱜ ᱟᱛᱮ ᱮᱸᱜᱟᱛᱮ᱾ ᱧᱮᱞᱮ ᱨᱟᱥᱟ ᱜᱚ, ᱧᱮᱞᱮ ᱨᱟᱥᱟ᱾ ᱤᱧ ᱜᱤᱧ ᱥᱮᱴᱮᱨ ᱟᱠᱟᱱᱟ ᱞᱮᱯᱟ ᱪᱮᱯᱟ ᱠᱷᱟᱲᱤᱭᱟ ᱢᱩᱨᱢᱩ, ᱧᱮᱞᱮ ᱨᱟᱥᱟ ᱟᱹᱜᱩ ᱠᱟᱛᱮ᱾ ᱮ ᱠᱩᱢᱟᱹᱝ, ᱮ ᱠᱩᱢᱟᱹᱝ, ᱧᱮᱞᱮ ᱨᱟᱥᱟ ᱵᱟᱞᱟᱭ ᱦᱮᱡ ᱟᱠᱟᱱ ᱫᱚ, ᱦᱟᱛᱟᱣ ᱟᱹᱞᱤᱧ᱾ ᱧᱮᱞᱮ ᱨᱟᱥᱟ ᱵᱟᱞᱟᱭ ᱦᱮᱡ ᱟᱠᱟᱱᱟ? ᱦᱟᱛᱟᱣ ᱟᱹᱞᱤᱧ᱾ ᱪᱩᱯ, ᱧᱮᱞᱮ ᱨᱟᱥᱟ᱾ ᱮᱸᱜᱟᱛᱮ ᱤᱴᱤᱞ ᱥᱤᱴᱤᱞ ᱢᱟ ᱰᱷᱮᱨ ᱛᱮᱫ ᱜᱮᱵᱤᱱ ᱯᱤᱨᱤᱡ ᱯᱤᱨᱤᱡᱚᱜ ᱠᱟᱱᱟ᱾ ᱦᱮᱸᱫᱟᱭᱟ, ᱱᱚᱰᱮ ᱚᱱᱟ ᱢᱩᱡ ᱜᱮᱨᱟᱜ ᱞᱮᱠᱟ ᱚᱞ ᱟᱠᱟᱱᱟ, ᱵᱟᱹᱧ ᱪᱤᱱᱦᱟᱹᱣ ᱫᱟᱲᱮᱭᱟᱜ ᱠᱟᱱᱟ᱾ ᱱᱚᱣᱟ ᱮᱱᱟᱝ ᱠᱷᱚᱱᱤᱧ ᱠᱚᱭᱚᱜ ᱟᱠᱟᱫᱼᱟ᱾ ᱥᱮ ᱪᱚᱥᱢᱟ ᱢᱟᱵᱤᱱ ᱨᱟᱹᱯᱩᱫ ᱠᱮᱫ ᱛᱤᱧᱟ, ᱚᱞ ᱠᱷᱚᱵᱟ ᱠᱤᱱ᱾ ᱢᱟᱥᱮ ᱱᱚᱰᱮ ᱯᱟᱲᱦᱟᱣᱟᱹᱧ ᱵᱤᱱ, ᱱᱚᱰᱮ ᱪᱮᱫ ᱚᱞ ᱟᱠᱟᱱᱟ? ᱦᱟᱯᱮ, ᱦᱟᱯᱮ, ᱤᱧ ᱯᱟᱲᱦᱟᱣᱮᱫ᱾ ᱯᱟᱲᱦᱟᱣ ᱢᱮ, ᱯᱟᱲᱦᱟᱣ ᱢᱮ᱾ ᱱᱚᱰᱮ ᱚᱞ ᱟᱠᱟᱱᱟ᱾ ᱱᱚᱰᱮ ᱚᱞ ᱟᱠᱟᱱᱟ? ᱱᱚᱰᱮ ᱫᱚ ᱚᱞ ᱟᱠᱟᱱᱟ, ᱟᱢ ᱱᱚᱣᱟ ᱪᱟᱰᱨᱟ ᱪᱤᱠᱟᱛᱮᱢ ᱪᱟᱰᱨᱟᱭᱟ? ᱟᱨ ᱱᱚᱣᱟ ᱵᱚᱦᱚᱜ ᱨᱮ ᱛᱤᱱᱟᱹᱝ ᱯᱟᱹᱸᱰᱩ ᱩᱵ, ᱛᱤᱱᱟᱹᱜ ᱦᱮᱸᱫᱮ ᱩᱵ, ᱟᱨ ᱛᱤᱱᱟᱹᱜ ᱧᱩᱨ ᱟᱠᱟᱱᱟ, ᱛᱤᱱᱟᱹᱝ ᱵᱟᱭ ᱧᱩᱨ ᱟᱠᱟᱱᱟ, ᱚᱸᱰᱮ ᱱᱚᱣᱟ ᱨᱮ ᱥᱤᱞᱮᱠᱥᱚᱱ ᱢᱮ᱾ ᱫᱷᱟᱹᱴ! ᱛᱟᱹᱨᱤᱠᱟ᱾ ᱦᱮᱸ ᱫᱟᱫᱟ, ᱱᱚᱣᱟ ᱫᱚ ᱚᱠᱟ ᱞᱮᱠᱟᱱ ᱯᱮᱯᱟᱨ ᱠᱟᱱᱟ ᱢᱟᱥᱮ? ᱣᱟᱨᱰ ᱱᱚᱢᱵᱚᱨ ᱢᱟ ᱢᱮᱛᱟ ᱦᱟᱹᱫᱤᱧᱟ᱾ ᱭᱟ, ᱣᱟᱨᱰ ᱱᱚᱢᱵᱚᱨ ᱮ ᱢᱮᱛᱟ ᱦᱟᱹᱫᱤᱧᱟ, ᱱᱚᱣᱟ ᱠᱚᱨᱮ ᱫᱚ ᱱᱟᱦᱟᱜ ᱚᱱᱟ ᱪᱮᱫ ᱠᱚᱪᱚᱝ ᱚᱞ ᱵᱟᱲᱟ ᱠᱟᱛᱮ ᱟᱫᱷᱟᱨ ᱠᱟᱬᱟ ᱯᱷᱳᱴᱳ ᱱᱟᱦᱟᱜ ᱮᱢ ᱢᱮ᱾ ᱟᱫᱷᱟᱨ ᱠᱟᱬᱟ? ᱪᱮᱫ ᱚᱱᱠᱟ ᱵᱤᱱ ᱪᱚᱢᱠᱟᱜ ᱠᱟᱱᱟ? ᱟᱵᱮᱱᱟᱜ ᱫᱚ ᱪᱮᱫ ᱟᱸᱫᱷᱟᱨ ᱠᱟᱬᱟ ᱯᱷᱳᱴᱳ ᱫᱚ ᱵᱟᱹᱪᱩᱜᱼᱟ? ᱪᱮᱫ ᱟᱫᱷᱟᱨ ᱟᱸᱫᱷᱟᱨ ᱠᱟᱬᱟ ᱠᱚᱫᱚ ᱵᱟᱝᱟ᱾ ᱟᱫᱚ ᱛᱚᱵᱮ? ᱟᱫᱷᱟᱨ ᱠᱟᱨᱰ᱾ ᱭᱟ, ᱚᱱᱟᱜᱤᱧ ᱢᱮᱱᱮᱫ ᱫᱚ᱾ ᱟᱹᱵᱤᱱ ᱜᱮᱵᱤᱱ ᱠᱟᱹᱞᱤᱭᱟ᱾ ᱤᱧ ᱫᱚ ᱴᱷᱤᱠᱤᱧ ᱢᱮᱱᱟ᱾ ᱟᱨᱦᱚᱸ ᱪᱟᱣᱞᱮ ᱠᱟᱨᱰ ᱫᱚᱨᱠᱟᱨᱚᱜᱼᱟ᱾ ᱚᱱᱟ ᱪᱟᱣᱞᱮ ᱠᱟᱴᱷᱤᱧ ᱮᱢ ᱞᱮᱠᱷᱟᱱ ᱚᱱᱟ ᱨᱮᱱᱟᱜ ᱡᱮᱨᱚᱠᱥ ᱛᱮ᱾ ᱪᱟᱣᱞᱮ ᱠᱟᱴᱷᱤ ᱫᱚ ᱵᱟᱝᱟ, ᱪᱟᱣᱞᱮ ᱠᱟᱴ᱾ ᱭᱟ, ᱚᱱᱟᱜᱤᱧ ᱢᱮᱱᱮᱜᱼᱟ ᱟᱢ ᱦᱚᱸ᱾ ᱥᱟᱞᱟ ᱪᱮᱫ ᱞᱮᱠᱟ ᱠᱚ ᱞᱩᱛᱩᱨ ᱨᱮᱵᱤᱱᱟ ᱵᱷᱟᱞᱟ᱾ ᱚᱱᱟ ᱠᱚ ᱮᱢ ᱞᱮᱠᱷᱟᱱ ᱫᱚ ᱤᱱᱫᱤᱨᱟ ᱟᱵᱟᱥ ᱚᱲᱟᱜ ᱧᱟᱢᱚᱜᱼᱟ᱾ ᱤᱱᱫᱤᱨᱟ ᱟᱵᱟᱥ ᱚᱲᱟᱜ ᱧᱟᱢ ᱞᱮᱱᱠᱷᱟᱱ, ᱦᱮᱸ ᱭᱟ, ᱚᱱᱟ ᱢᱟ ᱧᱟᱢᱚᱜᱼᱟ, ᱧᱟᱢᱚᱜᱼᱟ᱾ ᱱᱚᱣᱟ ᱩᱵ ᱫᱚ ᱭᱟ ᱪᱮᱫ ᱠᱚ ᱪᱤᱠᱟᱹᱭᱟ ᱟᱨ ᱦᱚᱸᱰᱮ ᱫᱚ ᱵᱷᱟᱞᱟ? ᱵᱟᱝᱟ, ᱵᱟᱝᱟ, ᱩᱵ ᱫᱚ ᱪᱤᱠᱟᱹᱭᱟᱠᱚ? ᱦᱮᱸ ᱭᱟ, ᱤᱧᱟᱹᱜ ᱪᱟᱰᱨᱟ ᱢᱮᱱ ᱛᱮᱜᱮ ᱥᱮ ᱧᱩᱨ ᱮᱱᱟ᱾ ᱦᱮᱸ? ᱵᱟᱝᱟ, ᱵᱟᱝᱟ, ᱤᱧᱟᱹᱜ ᱪᱟᱰᱨᱟ ᱢᱮᱱ ᱛᱮᱜᱮ ᱥᱮ ᱧᱩᱨ ᱮᱱᱟ᱾ ᱡᱟᱦᱟᱸᱭᱟᱜ ᱠᱚ ᱵᱟᱝ ᱠᱚ ᱪᱟᱰᱨᱟ ᱟᱠᱟᱱ, ᱩᱱᱠᱩ ᱫᱚ ᱛᱚᱵᱮ ᱪᱮᱫ ᱠᱚ ᱪᱤᱠᱟᱹᱭᱟ? ᱵᱟᱝ ᱫᱚ ᱦᱚᱭᱚ ᱦᱩᱨᱩᱨ ᱠᱟᱛᱮᱱ ᱠᱚ ᱮᱢᱟ ᱦᱟᱭᱟ ᱩᱱᱤ ᱥᱚᱨᱯᱚᱧᱪ ᱵᱟᱹᱵᱩ᱾ ᱤᱧ ᱡᱚᱛᱚᱧ ᱴᱷᱤᱠᱟᱹ ᱫᱟᱲᱮᱭᱟᱜ ᱠᱟᱱᱟ, ᱚᱱᱟ ᱫᱚ ᱩᱱᱤ ᱥᱚᱨᱯᱚᱧᱪ ᱵᱟᱹᱵᱩᱣᱟᱜ ᱜᱮ ᱜᱟᱹᱞᱛᱤ᱾ ᱮᱸᱜᱟᱛ, ᱴᱮᱱᱥᱚᱱ ᱜᱮᱢ ᱵᱩᱡᱷᱟᱹᱣᱟ᱾ ᱮ ᱜᱚ ᱢᱟᱢᱟ, ᱧᱮᱞᱮ ᱨᱟᱥᱟ ᱵᱟᱞᱟ ᱪᱟᱞᱟᱜ ᱦᱟᱛᱟᱣ ᱢᱟᱲᱟᱝ ᱟᱵᱚ᱾ ᱭᱟ, ᱦᱚᱞᱟ ᱜᱮ 50 ᱴᱟᱠᱟ ᱨᱮᱱᱟᱜ ᱧᱮᱞᱮ ᱨᱟᱥᱟᱧ ᱟᱹᱜᱩᱣᱟᱫ ᱵᱤᱱᱟ᱾ ᱚᱱᱟ ᱫᱚ ᱪᱮᱫ ᱟᱹᱵᱤᱱ ᱫᱚᱵᱤᱱ ᱥᱚᱞᱚᱝ ᱪᱟᱵᱟᱭᱮᱱᱟ? ᱚᱱᱟ ᱢᱟ ᱫᱚᱢᱮ ᱥᱤᱵᱤᱞ ᱠᱟᱱᱟ, ᱦᱚᱞᱟ ᱨᱮᱜᱮ ᱞᱤᱧ ᱪᱟᱵᱟ ᱠᱮᱜᱼᱟ᱾ ᱛᱮᱦᱮᱧ ᱦᱟᱛᱟᱣ ᱟᱹᱞᱤᱧ ᱢᱟ, ᱟᱨᱦᱚᱸ ᱦᱮᱡ ᱟᱠᱟᱱᱟ, ᱪᱟᱞᱟᱜᱼᱟ ᱱᱟᱦᱟᱜ ᱪᱩᱯ! ᱞᱚᱜᱚᱱ᱾ ᱧᱮᱞᱮ ᱨᱟᱥᱟ ᱠᱚᱫᱚ ᱵᱚᱱᱫ᱾ ᱤᱧ ᱢᱟᱲᱟᱝ ᱱᱚᱣᱟ ᱥᱟᱵᱢᱤᱴ ᱦᱩᱭᱟᱹᱧᱟ, ᱤᱱᱟᱹ ᱯᱚᱨᱮ ᱡᱟᱦᱟᱱᱟᱜ ᱠᱟᱛᱷᱟ ᱫᱚ᱾ ᱴᱷᱤᱠ ᱜᱮᱭᱟ, ᱢᱟᱱᱟᱭᱮᱫ ᱞᱤᱧᱟᱢ ᱛᱚ? ᱛᱮᱦᱮᱧ ᱠᱷᱚᱱ ᱟᱢᱟᱜ ᱛᱤ ᱡᱟᱸᱜᱟ ᱤᱥᱠᱤᱨ ᱞᱤᱧ ᱵᱚᱱᱫᱟ, ᱢᱟ᱾ ᱟᱢᱟᱜ ᱛᱤ ᱡᱟᱸᱜᱟ ᱦᱚᱲᱢᱚ ᱤᱥᱠᱤᱨ ᱜᱮᱞᱤᱧ ᱵᱚᱱᱫᱟ, ᱵᱟᱢ ᱦᱟᱛᱟᱣ ᱟᱹᱞᱤᱧ ᱠᱷᱟᱱ᱾ ᱮ ᱠᱩᱢᱩ, ᱤᱧᱟᱹᱜ ᱤᱱᱫᱤᱨᱟ ᱟᱵᱟᱥ ᱡᱳᱡᱚᱱᱟ ᱫᱚᱨᱠᱟᱨ ᱵᱟᱝ᱾ ᱟᱵᱚ ᱱᱚᱣᱟ ᱨᱟᱹᱯᱩᱫ ᱠᱩᱢᱵᱟ ᱚᱲᱟᱜ ᱨᱮᱜᱮ ᱵᱚ ᱛᱟᱦᱮᱱᱟ᱾ ᱭᱟ, ᱤᱥᱠᱤᱨ ᱫᱚ ᱤᱥᱠᱤᱨ ᱵᱟᱲᱟᱭ ᱢᱮ᱾ ᱭᱟ, ᱤᱥᱠᱤᱨ ᱫᱚ ᱤᱥᱠᱤᱨ ᱵᱟᱲᱟᱭ ᱟᱞᱚᱢ ᱜᱤᱛᱤᱡ ᱵᱟᱲᱟᱜᱼᱟ᱾ ᱜᱤᱛᱤᱡ ᱠᱚᱫᱚ ᱵᱟᱝᱟ, ᱩᱱᱤ ᱪᱟᱞᱟᱜᱼᱟ ᱱᱟᱦᱟᱜ ᱞᱚᱜᱚᱱ ᱦᱟᱛᱟᱣ ᱟᱹᱞᱤᱧ ᱢᱮ᱾ ᱴᱷᱤᱠ, ᱴᱷᱤᱠ, ᱴᱷᱤᱠ᱾ ᱮ ᱵᱟᱵᱟ, ᱧᱮᱞᱮ ᱨᱟᱥᱟ ᱵᱟᱹᱵᱩ, ᱧᱮᱞᱮ ᱨᱟᱥᱟ ᱵᱟᱹᱵᱩ ᱜᱚ᱾ ᱱᱚᱛᱮ, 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 ᱱᱚᱛᱮ᱾ ᱠᱩᱢᱟᱹᱝ ᱠᱩᱲᱤ ᱛᱤᱠᱤᱱᱟᱜ ᱩᱞᱤ ᱫᱟᱜ ᱦᱟᱨᱟᱭᱚᱜ ᱠᱟᱱᱟ᱾ ᱦᱤᱡᱩᱜ ᱢᱮ ᱫᱮᱞᱟ᱾ ᱧᱮᱞᱮ ᱨᱟᱥᱟ ᱵᱟᱹᱵᱩ, ᱫᱮᱞᱟ, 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 ᱫᱮᱞᱟ᱾ ᱜᱟᱹᱰᱤ ᱛᱮᱞᱮ ᱥᱮᱴᱮᱨ ᱩᱛᱟᱹᱨ ᱮᱱᱟ᱾ ᱠᱷᱟᱹᱞᱤ ᱟᱹᱵᱤᱱᱟᱜ ᱢᱚᱪᱟ ᱢᱟ ᱢᱚᱪᱟ ᱠᱷᱟᱹᱞᱤ ᱞᱚᱢᱚᱨ ᱞᱚᱢᱚᱨ ᱜᱚᱫᱚᱜ ᱠᱟᱱᱟ᱾ ᱟᱨ ᱵᱟᱵᱟ, ᱭᱟ, ᱟᱢᱟᱜ ᱥᱟᱨᱟ ᱫᱤᱱ ᱜᱮ ᱢᱟᱥᱮ ᱟᱢ ᱦᱚᱭᱚᱝ ᱠᱤᱫᱤᱧᱟ᱾ ᱵᱟᱝᱟ, ᱠᱟᱛᱷᱟ ᱫᱚ ᱦᱩᱭᱩᱜ ᱠᱟᱱᱟ ᱱᱚᱣᱟ ᱤᱧᱟᱹᱜ ᱱᱚᱣᱟ ᱡᱮ ᱢᱟᱫ ᱴᱟ ᱡᱷᱟᱹᱞ ᱧᱚᱜ ᱜᱮᱭᱟ, ᱵᱩᱡᱷᱟᱹᱣ ᱪᱮ? ᱟᱹᱰᱤ ᱡᱷᱟᱹᱞ ᱜᱮ ᱠᱷᱟᱹᱛᱤᱨ ᱱᱚᱣᱟ ᱛᱮᱫᱚ ᱠᱟᱹᱴᱤᱡ ᱵᱤᱱ ᱵᱟᱡᱟᱣ ᱧᱚᱜᱚᱜ ᱠᱟᱱᱟ᱾ ᱚᱱᱟᱛᱤᱧ ᱴᱷᱟᱹᱰᱨᱟᱹ ᱠᱟᱜ ᱛᱟᱢᱟ, ᱟᱯᱟᱛ ᱦᱚᱸ ᱵᱟᱢ ᱟᱯᱟᱛ ᱫᱟᱲᱮᱭᱟᱜ ᱠᱟᱱᱟ᱾ ᱵᱟᱝᱟ, ᱩᱱᱟᱹᱜ ᱵᱟᱝᱟ᱾ ᱡᱷᱟᱹᱞ ᱟᱠᱟᱱ ᱛᱟᱢᱟ ᱵᱟᱝ? ᱵᱟᱝᱟ, ᱵᱟᱝᱟ᱾ ᱮ ᱵᱟᱹᱵᱩ, ᱦᱮᱸ᱾ ᱟᱞᱮ ᱫᱚ ᱧᱮᱞᱮ ᱨᱟᱥᱟ ᱞᱮ ᱠᱤᱨᱤᱧᱟ᱾ ᱦᱮᱸ᱾ ᱦᱚᱞᱟᱱᱟᱜ ᱢᱟ ᱦᱚᱞᱟ ᱨᱮᱜᱮ ᱞᱮ ᱥᱚᱞᱚᱝ ᱪᱟᱵᱟᱭᱮᱱᱟ ᱛᱚ᱾ ᱦᱮᱸ᱾ ᱟᱫᱚ ᱛᱮᱦᱮᱧ ᱫᱚ ᱟᱨᱦᱚᱸ ᱞᱮ ᱦᱟᱛᱟᱣᱟ᱾ ᱟᱪᱪᱷᱟ᱾ ᱟᱨ ᱢᱤᱫᱴᱟᱝ ᱠᱟᱛᱷᱟ ᱵᱟᱹᱵᱩ, ᱤᱧ ᱛᱮᱦᱮᱧ ᱢᱟᱲᱟᱝ ᱨᱮᱜᱮᱧ ᱞᱟᱹᱭᱟᱵᱤᱱ ᱠᱟᱱᱟ, ᱵᱟᱠᱷᱟᱱ ᱛᱟᱭᱱᱚᱢ ᱛᱮᱫᱚ ᱵᱤᱱ ᱟᱹᱲᱤᱥ ᱮᱢᱟᱱᱚᱜᱼᱟ᱾ ᱛᱮᱦᱮᱧ ᱫᱚ ᱵᱟᱵᱟ ᱯᱩᱭᱥᱟᱹ ᱯᱚᱛᱨᱚ ᱫᱚ ᱵᱟᱹᱱᱩᱜᱼᱟ᱾ ᱫᱷᱤᱱᱟᱹᱝ ᱟᱹᱭᱩᱵ ᱩᱛᱟᱹᱨ ᱩᱱᱤ ᱢᱟᱦᱟᱡᱚᱱᱮ ᱮᱢᱟᱜᱼᱟ᱾ ᱦᱚᱸ᱾ ᱚᱱᱟ ᱢᱟᱦᱟᱡᱚᱱᱮ ᱮᱢᱟ, ᱛᱚᱵᱮ ᱛᱚ ᱟᱹᱵᱤᱱ ᱫᱚ ᱱᱟᱦᱟᱜ ᱤᱧ ᱮᱢᱟ ᱦᱟᱵᱤᱱ ᱠᱟᱱᱟ᱾ ᱦᱳᱭ᱾ ᱟᱫᱚᱧ ᱢᱮᱱᱮᱫ ᱛᱟᱦᱮᱱ, ᱛᱮᱦᱮᱧ ᱫᱚ ᱩᱫᱷᱟᱹᱨ ᱛᱮᱜᱮ ᱮᱢ ᱵᱤᱱ᱾ ᱛᱮᱦᱮᱧ ᱫᱚ ᱩᱫᱷᱟᱹᱨ ᱛᱮᱜᱮ ᱮᱢ ᱵᱤᱱ ᱧᱮᱞᱮ ᱨᱟᱥᱟ᱾ ᱟᱨ ᱢᱤᱫᱴᱟᱝ ᱠᱟᱛᱷᱟ, ᱜᱟᱯᱟ ᱟᱨ ᱢᱮᱭᱟᱝ ᱫᱚ ᱟᱞᱚᱢ ᱦᱤᱡᱩᱜᱼᱟ᱾ ᱜᱟᱯᱟ ᱟᱨ ᱢᱮᱭᱟᱝ ᱫᱚ ᱟᱞᱚᱢ ᱦᱤᱡᱩᱜᱼᱟ᱾ ᱟᱢᱮᱢ ᱦᱤᱡᱩᱜᱼᱟ, ᱮᱸᱫᱽᱨᱟᱭ ᱠᱚᱛᱮ ᱦᱤᱡᱩᱜ ᱢᱮ᱾ ᱭᱟ, ᱮᱸᱫᱽᱨᱟᱭ ᱠᱚᱛᱮ ᱫᱚ ᱱᱟᱜ ᱯᱩᱭᱥᱟᱹᱧ ᱮᱢᱟᱦᱟᱢᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱡᱷᱚᱛᱚ ᱞᱤᱧ ᱵᱩᱡᱷᱟᱹᱣ ᱠᱮᱫ᱾ ᱴᱷᱤᱠ ᱜᱮᱭᱟ, ᱡᱷᱚᱛᱚ ᱞᱤᱧ ᱵᱩᱡᱷᱟᱹᱣ ᱠᱮᱫ᱾ ᱟᱫᱚ ᱵᱮᱱ ᱤᱫᱤ ᱩᱛᱟᱹᱨᱟ ᱱᱚᱣᱟ? ᱭᱟ, ᱵᱮᱜᱽ ᱢᱮᱥᱟ ᱜᱮ ᱮᱢᱚᱜ ᱢᱮ᱾ ᱦᱳᱭ᱾ ᱵᱮᱜᱽ ᱢᱮᱥᱟ ᱜᱮ ᱮᱢᱚᱜ ᱢᱮ᱾ ᱟᱞᱮ ᱫᱚ ᱵᱮᱜᱽ ᱢᱮᱥᱟ ᱞᱮ ᱫᱚᱦᱚᱭᱟ᱾ ᱚᱠᱟ ᱦᱤᱞᱳᱜ ᱯᱩᱭᱥᱟᱹ ᱞᱮ ᱮᱢᱟᱦᱟᱢ ᱫᱚ ᱱᱟᱦᱟᱜ, ᱤᱱᱟᱹ ᱦᱤᱞᱳᱜ ᱜᱮ ᱵᱮᱜᱽ ᱢᱮᱥᱟ ᱞᱮ ᱮᱢ ᱨᱩᱣᱟᱹᱲᱟᱢᱟ᱾ ᱥᱮ ᱪᱮᱫ ᱮᱢ ᱞᱟᱹᱭᱟ, ᱮ ᱵᱟᱹᱵᱩ? ᱟᱢ ᱪᱮᱫ ᱮᱢ ᱞᱟᱹᱭᱟ? ᱦᱳᱭ, ᱴᱷᱤᱠ ᱜᱮᱭᱟ᱾ ᱦᱳᱭ, ᱦᱳᱭ᱾ ᱦᱳᱭ, ᱚᱱᱟ ᱠᱟᱛᱷᱟ ᱜᱮ᱾ ᱜᱟᱯᱟ ᱫᱚ ᱵᱟᱯᱞᱟ ᱚᱲᱟᱜ ᱤᱧ ᱪᱟᱞᱟᱜᱼᱟ᱾ ᱦᱮᱸ᱾ ᱴᱷᱤᱠ ᱜᱮᱭᱟ, ᱴᱷᱤᱠ ᱜᱮᱭᱟ᱾ ᱟᱹᱞᱤᱧ ᱦᱚᱸᱞᱤᱧ ᱪᱟᱞᱟᱜᱼᱟ᱾ ᱪᱟᱯ, ᱮᱸᱜᱟᱛᱮ, ᱟᱹᱵᱤᱱ ᱵᱤᱱ ᱪᱟᱞᱟᱜᱼᱟ᱾ ᱭᱟ, ᱟᱹᱵᱤᱱ ᱵᱤᱱ ᱪᱟᱞᱟᱜ ᱠᱷᱟᱱ ᱚᱲᱟᱜ ᱨᱮᱫᱚ ᱚᱠᱚᱭ ᱛᱟᱦᱮᱱᱟ? ᱦᱳᱭ, ᱦᱳᱭ, ᱠᱩᱢᱟᱹᱝ, ᱴᱷᱤᱠ ᱠᱟᱛᱷᱟ ᱜᱮᱢ ᱞᱟᱹᱭ᱾ ᱟᱹᱵᱤᱱ ᱫᱚ ᱚᱲᱟᱜ ᱨᱮ ᱛᱟᱦᱮᱱ ᱵᱤᱱ᱾ ᱦᱳᱭ, ᱚᱲᱟᱜ ᱨᱮ ᱛᱟᱦᱮᱱ ᱵᱤᱱ, ᱚᱲᱟᱜ ᱨᱮ᱾ ᱟᱫᱚ ᱚᱲᱟᱜ ᱨᱮ᱾ ᱵᱟᱹᱵᱩ, ᱪᱮᱫ ᱮᱢ ᱢᱮᱱᱮᱫ? ᱦᱳᱭ, ᱚᱲᱟᱜ ᱦᱚᱲ᱾ ᱟᱞᱮ ᱦᱩᱭᱩᱜ ᱠᱟᱱᱟ ᱵᱩᱨᱩ ᱫᱤᱥᱚᱢ ᱦᱚᱲ᱾ ᱦᱳᱭ, ᱦᱳᱭ᱾ ᱭᱟ, ᱦᱟᱹᱛᱤ ᱠᱚᱠᱚ ᱦᱤᱡᱩᱜᱼᱟ, ᱦᱳᱭ᱾ ᱠᱟᱸᱫᱷᱟ ᱨᱮᱠᱚ ᱜᱟᱹᱥᱤᱡ ᱞᱮᱠᱷᱟᱱ ᱠᱚ ᱜᱟᱛᱮ ᱞᱟᱹᱸᱫᱩᱵ ᱤᱫᱤᱭᱟ᱾ ᱞᱟᱹᱸᱫᱩᱵ ᱤᱫᱤᱭᱟ, ᱦᱳᱭ᱾ ᱛᱟᱦᱞᱮ ᱠᱷᱟᱱ ᱛᱮᱠᱚ᱾ ᱟᱨᱦᱚᱸ ᱚᱱᱟ ᱯᱚᱛᱟᱣ ᱥᱟᱡᱟᱣ ᱦᱩᱭᱩᱜᱼᱟ᱾ ᱯᱚᱛᱟᱣ ᱥᱟᱡᱟᱣ ᱦᱩᱭᱩᱜᱼᱟ, ᱠᱟᱸᱛ ᱨᱟᱠᱟᱵ ᱦᱩᱭᱩᱜᱼᱟ, ᱛᱤᱱᱟᱹᱜ ᱠᱟᱹᱢᱤ ᱵᱟᱹᱠᱤ ᱛᱟᱦᱮᱱᱟ᱾ ᱵᱟᱝᱟ, ᱵᱟᱝᱟ, ᱵᱟᱹᱞᱤᱧ ᱪᱟᱞᱟᱜᱼᱟ, ᱵᱟᱹᱞᱤᱧ ᱪᱟᱞᱟᱜᱼᱟ᱾ ᱦᱳᱭ, ᱟᱹᱵᱤᱱ ᱫᱚ ᱟᱞᱚᱵᱤᱱ ᱪᱟᱞᱟᱜᱼᱟ᱾ ᱤᱧ ᱮᱠᱞᱟᱧ ᱪᱟᱞᱟᱜᱼᱟ, ᱮᱠᱞᱟᱧ ᱦᱤᱡᱩᱜᱼᱟ᱾ ᱦᱳᱭ᱾ ᱵᱟᱹᱵᱩ, ᱵᱚᱰᱮ ᱦᱟᱺᱰᱤ ᱠᱚ ᱧᱟᱢᱚᱜᱼᱟ ᱛᱚ, ᱦᱳᱭ᱾ ᱞᱮᱴ ᱜᱚᱫᱚᱜᱼᱟ, ᱵᱟᱨᱥᱤᱧ ᱪᱟᱞᱟᱜ, ᱠᱷᱟᱹᱞᱤ ᱵᱟᱨᱥᱤᱧ ᱜᱮ ᱟᱢ᱾ ᱴᱷᱤᱠ ᱜᱮᱭᱟ᱾ ᱴᱷᱤᱠ ᱜᱮᱭᱟ, ᱢᱟ ᱪᱟᱞᱟᱝ ᱵᱟᱹᱵᱩ, ᱦᱮᱸ᱾ ᱵᱟᱨᱥᱤᱧ ᱯᱚᱨᱮ ᱟᱢ ᱦᱤᱡᱩᱜ ᱢᱮ᱾ ᱴᱷᱤᱠ ᱜᱮᱭᱟ᱾ ᱤᱧ ᱵᱟᱹᱧ ᱛᱟᱦᱮᱱ ᱠᱟᱱᱟ᱾ ᱦᱳᱭ᱾ ᱠᱟᱛᱷᱟ ᱦᱩᱭᱩᱜ ᱠᱟᱱᱟ ᱚᱱᱟ᱾ ᱤᱧᱤᱧ ᱦᱤᱡᱩᱜᱼᱟ, ᱛᱚᱵᱮ ᱮᱱᱟᱝ ᱜᱮᱪᱚ ᱱᱟᱦᱟᱜ ᱱᱚᱣᱟ ᱟᱨᱤᱧ ᱥᱟᱵᱢᱤᱴᱟ, ᱱᱚᱜᱼᱚᱭ᱾ ᱦᱳᱭ᱾ ᱯᱷᱚᱨᱚᱢ ᱠᱚ ᱣᱟᱨᱰ ᱱᱚᱢᱵᱚᱨ ᱮᱢ ᱟᱠᱟᱫ ᱞᱤᱧᱟ᱾ ᱦᱳᱭ, ᱦᱳᱭ᱾ ᱥᱟᱞᱟ ᱴᱚᱴᱠᱟ ᱠᱚᱨᱮᱢ ᱵᱟᱡᱟᱣᱤᱧ ᱠᱟᱱᱟ᱾ ᱟᱨᱦᱚᱸ, ᱟᱨᱦᱚᱸ ᱵᱤᱱ ᱵᱟᱡᱟᱣ᱾ ᱟᱢ ᱥᱟᱞᱟᱢ ᱠᱩᱴᱟᱹᱢ ᱮᱢᱟᱱᱤᱧ ᱞᱟᱹᱜᱤᱫ ᱪᱮᱛᱟᱭᱟ᱾ ᱟᱢ ᱥᱚᱡᱷᱮᱢ ᱜᱚᱡᱤᱧᱟ ᱭᱟ ᱪᱮᱛᱟ᱾ ᱢᱟᱲᱟᱝ ᱦᱤᱞᱳᱜ ᱦᱚᱸ ᱚᱱᱠᱟ ᱜᱮᱢ ᱥᱚᱵᱚᱜ ᱟᱹᱫᱤᱧᱟ, ᱛᱮᱦᱮᱧ ᱦᱚᱸᱢ ᱥᱚᱵᱚᱜ ᱟᱹᱫᱤᱧᱟ, ᱟᱨᱚ ᱦᱟᱯᱟ ᱛᱮᱦᱚᱸᱢ ᱛᱷᱟᱯᱟ ᱛᱟᱨᱟᱧ᱾ ᱵᱟᱝᱟ, ᱵᱟᱝᱟ, ᱟᱢ ᱥᱚᱡᱷᱮ ᱩᱴᱷᱟᱹᱜ ᱢᱮ ᱢᱮᱛᱟᱢ ᱠᱟᱹᱱᱟᱹᱧ᱾ ᱚᱱᱠᱟ ᱠᱟᱛᱷᱟ ᱫᱚ ᱭᱟ, ᱵᱟᱝᱟ᱾ ᱩᱴᱷᱟᱹᱜ ᱢᱮ ᱫᱩ, ᱟᱢ ᱜᱟᱯᱟ ᱟᱨ ᱢᱮᱭᱟᱝ ᱟᱞᱚᱢ ᱦᱤᱡᱩᱜᱼᱟ᱾ ᱵᱟᱡᱟᱭᱮᱱᱟ ᱵᱤᱱ᱾ ᱮ ᱠᱩᱢᱟᱹᱝ, ᱭᱟ, ᱚᱠᱟᱭᱮᱱᱟ ᱵᱤᱱ ᱭᱟ? ᱱᱩᱠᱤᱱ ᱦᱚᱲ ᱢᱟ ᱮᱱᱛᱮ᱾ ᱠᱩᱢᱟᱹᱝ, ᱚᱰᱚᱠ ᱜᱚᱫ ᱮᱱᱟᱢ ᱟᱫᱚ᱾ ᱦᱮᱸ, ᱥᱚᱡᱽ ᱥᱟᱯᱲᱟᱣ ᱠᱟᱛᱮ ᱤᱧ ᱚᱰᱚᱠ ᱮᱱᱟ, ᱵᱟᱯᱞᱟ ᱚᱲᱟᱜ ᱠᱟᱛᱷᱟ᱾ ᱵᱟᱹᱨᱭᱟᱹᱛᱚᱜ ᱠᱚᱠᱚ ᱵᱟᱹᱜᱤ ᱮᱢᱟᱱᱟᱹᱧᱟ᱾ ᱥᱟᱞᱟ ᱩᱱᱟᱹᱜ ᱜᱟᱱ ᱥᱟᱢᱟᱱ ᱦᱚᱵᱚᱨ ᱠᱟᱛᱮᱧ ᱥᱮᱱᱚᱜ ᱠᱟᱱᱟ᱾ ᱫᱩᱣᱟᱹᱨ ᱢᱚᱴᱷᱮ ᱟᱞᱚᱵᱤᱱ ᱡᱷᱤᱡᱟ᱾ ᱵᱷᱤᱛᱨᱤ ᱥᱮᱫ ᱠᱷᱚᱱ ᱥᱤᱠᱲᱤ ᱯᱚᱴᱚᱢ ᱠᱟᱯᱟᱴ ᱠᱟᱛᱮᱱ ᱵᱤᱱ ᱜᱤᱛᱤᱡᱼᱟ᱾ ᱟᱫᱚ ᱱᱤᱛᱚᱜ ᱜᱮᱞᱤᱧ ᱜᱤᱛᱤᱡᱼᱟ ᱥᱮ ᱪᱮᱫ? ᱵᱟᱝᱟ, ᱵᱟᱝᱟ, ᱫᱷᱤᱱᱟᱹᱝ ᱠᱟᱛᱷᱟᱧ ᱢᱮᱱᱮᱫᱼᱟ᱾ ᱚ᱾ ᱟᱨ ᱱᱚᱣᱟ ᱞᱟᱯ ᱞᱟᱯᱟᱭ ᱴᱟᱝ ᱴᱟᱝ ᱱᱚᱣᱟ ᱡᱷᱤᱡ ᱟᱠᱟᱱᱟ᱾ ᱱᱚᱣᱟ ᱥᱤᱧ ᱠᱟᱛᱮᱱ ᱡᱟᱦᱟᱸ ᱥᱮᱱ ᱠᱚᱵᱤᱱ ᱥᱮᱱᱚᱜ ᱠᱷᱟᱱ, ᱦᱳᱭ᱾ 1 ᱱᱚᱢᱵᱚᱨ, 2 ᱱᱚᱢᱵᱚᱨ ᱠᱚᱵᱤᱱ ᱪᱟᱞᱟᱜ ᱠᱷᱟᱱ ᱱᱚᱣᱟ ᱵᱮᱥ ᱴᱷᱤᱠ ᱵᱤᱱ ᱥᱤᱧᱟ᱾ ᱭᱟ, ᱚᱲᱟᱜ ᱨᱮ ᱟᱹᱰᱤ ᱜᱟᱱ ᱥᱟᱢᱟᱱ ᱢᱮᱱᱟᱜ ᱛᱟᱢᱟ᱾ ᱚᱲᱟᱜ ᱜᱮ ᱥᱮ ᱨᱟᱹᱯᱩᱫ ᱨᱟᱹᱯᱩᱫ ᱥᱟᱢᱟᱱ ᱛᱮᱫᱚ ᱵᱚ ᱯᱮᱨᱮᱡ᱾ ᱢᱟ, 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 ᱥᱮᱱᱚᱜ ᱠᱟᱹᱱᱟᱹᱧ ᱜᱚ, ᱢᱟ᱾ ᱟᱪᱪᱷᱟ, ᱴᱷᱤᱠ ᱜᱮᱭᱟ, ᱪᱟᱞᱟᱜ ᱢᱟ, ᱦᱮᱸ, ᱚᱲᱟᱜ ᱨᱮᱵᱤᱱ ᱛᱟᱦᱮᱱᱟ ᱠᱟᱱᱮ ᱠᱟᱱ᱾ ᱦᱳᱭ᱾ ᱵᱚᱞᱚ ᱫᱚ ᱵᱟᱭ ᱜᱟᱱᱚᱜᱼᱟ, ᱮᱠᱞᱟ ᱚᱲᱟᱜ ᱨᱮ ᱵᱚᱞᱚ ᱵᱟᱭ ᱜᱟᱱᱚᱜᱼᱟ᱾ ᱭᱟ, ᱱᱩᱠᱩ ᱚᱲᱟᱜ ᱦᱚᱲ ᱫᱚ ᱡᱷᱚᱛᱚ ᱠᱚ ᱪᱟᱞᱟᱣᱮᱱᱟ ᱯᱟᱞᱮ ᱵᱟᱯᱞᱟ᱾ ᱭᱟ, ᱩᱱᱠᱤᱱ ᱠᱩᱲᱤ ᱠᱷᱟᱹᱛᱤᱨᱤᱧ ᱦᱮᱡ ᱞᱮᱱᱟ ᱤᱧ ᱢᱟ᱾ ᱡᱩᱫᱤ ᱠᱤᱱ ᱛᱟᱦᱮᱸ ᱠᱚᱜᱼᱟ ᱦᱩᱱᱟᱹᱝ, ᱠᱟᱹᱴᱤᱡ ᱥᱤᱵᱤᱞ ᱥᱤᱵᱤᱞᱤᱧ ᱨᱚᱲ ᱧᱚᱜ ᱠᱮᱭᱟ ᱟᱨᱤᱧ ᱯᱚᱴᱟᱣ ᱧᱚᱜ ᱠᱤᱱᱟ ᱦᱩᱱᱟᱹᱝ, ᱢᱚᱱᱮ ᱢᱚᱱᱮ ᱛᱤᱧ ᱟᱥᱟ ᱞᱮᱜᱼᱟ᱾ ᱢᱮᱱᱠᱷᱟᱱ ᱱᱩᱠᱤᱱ ᱫᱚ ᱦᱮᱱᱟᱜ ᱠᱤᱱᱟ ᱥᱮ ᱵᱟᱝᱟ, ᱥᱮ ᱩᱱᱤ ᱦᱟᱲᱟᱢ ᱥᱟᱞᱟᱜ ᱠᱤᱱ ᱩᱴᱷᱟᱹᱭᱮᱱᱟ? ᱮᱱ ᱦᱤᱞᱳᱜ ᱢᱟ ᱩᱱᱤ ᱦᱟᱲᱟᱢᱮ ᱞᱟᱹᱭᱮᱫ ᱛᱟᱦᱮᱸᱫ, "ᱤᱧ ᱮᱠᱞᱟᱧ ᱥᱮᱱᱚᱜᱼᱟ, ᱱᱩᱠᱤᱱ ᱫᱚᱠᱤᱱ ᱛᱟᱦᱮᱱᱟ᱾" ᱚᱲᱟᱜ ᱢᱟ ᱡᱷᱤᱡ ᱜᱮᱭᱟ, ᱵᱚᱞᱚ ᱩᱛᱟᱹᱨᱚᱜᱼᱟ ᱥᱮ ᱱᱚᱸᱰᱮ ᱠᱷᱚᱱᱤᱧ ᱦᱚᱦᱚ ᱵᱤᱰᱟᱹᱣᱟ? ᱵᱟᱠᱷᱟᱡ ᱤᱧ ᱵᱚᱞᱚ ᱩᱛᱟᱹᱨᱚᱜᱼᱟ, ᱵᱚᱞᱚ ᱦᱚᱸ ᱥᱟᱱᱟᱧ ᱠᱟᱱ ᱜᱮᱭᱟ᱾ ᱚᱠᱚᱭ ᱠᱚᱠᱚ ᱧᱮᱞᱤᱧᱟ, ᱚᱫᱷᱟᱭᱤᱧᱟ ᱠᱚ ᱦᱟᱸᱜ᱾ ᱟᱵᱮᱱ ᱱᱟᱥᱮᱱᱟᱜ ᱤᱧ ᱦᱚᱦᱚ ᱧᱚᱜ ᱞᱮᱜᱮ᱾ ᱧᱮᱞᱮ ᱨᱟᱥᱟ ᱜᱚ, ᱧᱮᱞᱮ ᱨᱟᱥᱟ, ᱤᱧ ᱜᱤᱧ ᱥᱮᱴᱮᱨ ᱟᱠᱟᱱᱟ᱾ ᱵᱟᱰᱟᱭᱟᱯᱮ ᱥᱮ ᱵᱟᱝᱟ? ᱞᱮᱯᱟ ᱪᱮᱯᱟ ᱠᱷᱟᱲᱭᱟ ᱢᱩᱨᱢᱩ᱾ ᱧᱮᱞᱮ ᱨᱟᱥᱟ ᱵᱟᱞᱟ ᱦᱮᱡ ᱠᱟᱱᱟ᱾ ᱦᱮᱡ ᱠᱟᱱᱟ? ᱩᱠᱩᱨᱤᱡ ᱛᱟᱵᱮᱱ ᱧᱮᱞᱮ ᱨᱟᱥᱟ ᱫᱚ? ᱧᱮᱞᱮ ᱨᱟᱥᱟ᱾ ᱦᱮᱱᱟᱜ ᱵᱤᱱ ᱜᱮᱭᱟ ᱛᱚᱵᱮ? ᱦᱳᱭ᱾ ᱪᱮᱫ ᱵᱤᱱ ᱪᱤᱠᱟᱹᱭᱮᱫᱼᱟ ᱚᱲᱟᱜ ᱵᱷᱤᱛᱤᱨ ᱨᱮ? ᱜᱤᱛᱤᱡ ᱞᱮᱱᱟᱞᱤᱧ᱾ ᱜᱤᱛᱤᱡ ᱞᱮᱱᱟ ᱵᱤᱱ? ᱚᱦᱚ, ᱜᱤᱛᱤᱡ ᱞᱮᱱᱟ ᱵᱤᱱ ᱵᱟ? ᱚ, ᱟᱸᱡᱚᱢ ᱛᱮ ᱥᱟᱸᱜᱮ ᱥᱟᱸᱜᱮ ᱵᱤᱱ ᱫᱟᱹᱲ ᱦᱮᱡ ᱮᱱᱟ? ᱦᱳᱭ ᱯᱟᱨᱟ, ᱚᱱᱟ ᱧᱮᱞᱮ ᱨᱟᱥᱟ ᱜᱮ ᱯᱩᱨᱟᱹ ᱞᱩᱛᱩᱨ ᱨᱮ ᱛᱟᱨᱠᱚ ᱟᱠᱟᱫ ᱞᱤᱧᱟ᱾ ᱟᱹᱰᱤ ᱡᱳᱨ ᱞᱤᱧ ᱠᱩᱥᱤᱭᱟᱜᱼᱟ᱾ ᱟᱹᱰᱤ ᱡᱳᱨ ᱵᱟ? ᱧᱮᱞᱮ ᱨᱟᱥᱟ ᱦᱮᱱᱟᱜᱼᱟ, ᱦᱮᱱᱟᱜ ᱠᱟᱜᱼᱟ᱾ ᱦᱮᱱᱟᱜ ᱠᱟᱜᱼᱟ, ᱱᱚᱰᱮᱧ ᱥᱟᱢᱵᱟᱣ ᱠᱟᱜᱼᱟ᱾ ᱯᱮᱠᱮᱴ ᱠᱟᱛᱮ ᱤᱧ ᱟᱹᱜᱩ ᱠᱟᱜᱼᱟ᱾ ᱥᱟᱢᱵᱟᱣ ᱠᱟᱜ ᱟᱹᱧ, ᱱᱚᱛᱮ ᱫᱚᱛᱚ ᱨᱤᱧ ᱩᱠᱩ ᱠᱟᱜᱼᱟ, ᱵᱩᱡᱷᱟᱹᱣ᱾ ᱯᱮᱠᱮᱴ ᱠᱟᱛᱮ ᱤᱧ ᱟᱹᱜᱩ ᱠᱟᱜᱼᱟ᱾ ᱟᱫᱚ ᱮᱠᱞᱟ ᱜᱮ ᱦᱮᱱᱟᱜ ᱵᱤᱱᱟ? ᱦᱳᱭ᱾ ᱟᱨ ᱩᱱᱤ ᱦᱟᱲᱟᱢ ᱫᱚ? ᱪᱟᱞᱟᱣ ᱮᱱᱟ ᱵᱟᱯᱞᱟ᱾ ᱪᱟᱞᱟᱣ ᱠᱟᱱᱟᱭ ᱵᱟᱯᱞᱟ ᱚᱲᱟᱜ᱾ ᱪᱟᱞᱟᱣ ᱠᱟᱱᱟᱭ᱾ ᱧᱮᱞᱮ ᱨᱟᱥᱟᱧ ᱟᱹᱜᱩ ᱠᱟᱜᱼᱟ, ᱟᱹᱜᱩ ᱠᱟᱜᱼᱟ᱾ ᱟᱫᱚ ᱵᱟᱱᱟ ᱦᱚᱲ ᱫᱚ ᱵᱟᱹᱵᱤᱱ ᱦᱩᱭᱩᱜᱼᱟ᱾ ᱵᱟᱱᱟ ᱦᱚᱲ ᱵᱟᱹᱞᱤᱧ ᱦᱩᱭᱩᱜᱼᱟ, ᱚᱱᱟ ᱫᱚ ᱚᱠᱟ ᱞᱮᱠᱟ? ᱢᱤᱫ ᱦᱚᱲ ᱵᱤᱱ ᱦᱩᱭᱩᱜᱼᱟ, ᱢᱤᱫ ᱦᱚᱲ ᱵᱟᱠᱷᱨᱟ ᱜᱤᱧ ᱟᱹᱜᱩ ᱠᱟᱜᱼᱟ᱾ ᱟᱹᱞᱤᱧ ᱫᱚ ᱵᱟᱱᱟ ᱦᱚᱲ ᱜᱮ᱾ ᱦᱮᱸ? ᱵᱟᱱᱟ ᱦᱚᱲ ᱜᱮ ᱮᱢᱟᱞᱤᱧ ᱢᱮ᱾ ᱵᱟᱱᱟ ᱦᱚᱲ ᱫᱚ ᱵᱟᱹᱵᱤᱱ ᱦᱩᱭᱩᱜ᱾ ᱢᱤᱫᱴᱟᱝ ᱵᱚᱱ ᱠᱟᱹᱢᱤᱭᱟ, ᱛᱮᱦᱮᱧ ᱫᱚ ᱢᱤᱫ ᱦᱚᱲ ᱡᱚᱢ ᱵᱤᱱ, ᱦᱮᱸ? ᱟᱨ ᱢᱤᱫ ᱫᱤᱱ ᱫᱚ ᱟᱨ ᱢᱤᱫ ᱦᱚᱲ, ᱜᱟᱯᱟ ᱦᱚᱸ ᱦᱟᱲᱟᱢ ᱵᱟᱭ ᱦᱤᱡᱩᱜᱼᱟ᱾ ᱵᱟᱝ᱾ ᱜᱟᱯᱟ ᱛᱟᱹᱱᱤᱡ ᱤᱧ ᱦᱤᱡᱩᱜᱼᱟ, ᱜᱟᱯᱟ ᱫᱚ ᱟᱢ ᱵᱟᱠᱷᱨᱟ, ᱛᱮᱦᱮᱧ ᱫᱚ ᱱᱩᱭ ᱵᱟᱠᱷᱨᱟ᱾ ᱦᱳᱭ᱾ ᱫᱮ, ᱥᱮ ᱫᱮ, ᱪᱮᱫ? ᱫᱮ, ᱫᱮ᱾ ᱦᱮᱸ? ᱫᱮ᱾ ᱦᱟᱛᱟᱣ ᱩᱛᱟᱹᱨᱟ᱾ ᱦᱳᱭ᱾ ᱤᱧ ᱱᱚᱰᱮᱧ ᱛᱤᱸᱜᱩᱱ ᱠᱷᱟᱱ ᱵᱩᱡᱩᱨᱚᱜᱼᱟ, ᱦᱩᱭᱱᱟ? ᱚᱱᱟ ᱯᱩᱨᱟᱹᱧ ᱥᱟᱵ ᱠᱟᱜᱼᱟ, ᱦᱮᱱᱟᱜ ᱠᱟᱜᱼᱟ, ᱯᱮᱠᱮᱴ ᱠᱟᱛᱮ ᱤᱧ ᱫᱚᱦᱚ ᱠᱟᱜᱼᱟ᱾ ᱟᱪᱪᱷᱟ᱾ ᱟᱫᱚ ᱵᱮᱜᱽ ᱢᱟ ᱵᱟᱹᱧ ᱟᱹᱜᱩ ᱠᱟᱜᱼᱟ, ᱵᱮᱜᱽ ᱢᱟ ᱟᱯᱮ ᱴᱷᱮᱡ ᱜᱮ᱾ ᱦᱮᱸ? ᱚᱱᱟ ᱠᱷᱟᱹᱛᱤᱨ ᱦᱟᱸᱜ ᱚᱲᱟᱜ ᱨᱮ᱾ ᱫᱚᱛᱚ ᱨᱮᱜᱮ ᱩᱠᱩ ᱠᱟᱛᱮᱧ ᱟᱹᱜᱩ ᱠᱟᱜᱼᱟ᱾ ᱦᱟᱛᱟᱣ ᱩᱛᱟᱹᱨᱟ᱾ ᱦᱮᱸ᱾ ᱟᱫᱚ ᱟᱨᱦᱚᱸ ᱚᱠᱚᱭ ᱠᱚᱠᱚ ᱧᱮᱧᱮᱞ ᱠᱷᱟᱱ ᱠᱚ ᱠᱚᱠᱚᱭᱟ ᱦᱟᱸᱜ᱾ ᱚᱱᱟ ᱚᱲᱟᱜ ᱵᱷᱤᱛᱤᱨ ᱥᱮᱫ ᱨᱤᱧ ᱮᱢᱟᱢᱟ, ᱜᱟᱱᱚᱜᱼᱟ ᱥᱮ ᱵᱟᱝ? ᱚᱲᱟᱜ ᱵᱷᱤᱛᱤᱨ ᱨᱮ, ᱦᱳᱭ, ᱵᱩᱛᱟᱹᱱ ᱢᱮᱱᱟᱜᱼᱟ ᱚᱲᱟᱜ ᱵᱷᱤᱛᱤᱨ ᱨᱮ᱾ ᱟᱢ ᱫᱚ ᱱᱚᱰᱮ ᱛᱟᱦᱮᱸ ᱠᱚᱜ ᱢᱮ, ᱦᱳᱭ᱾ ᱛᱟᱦᱮᱸ ᱦᱟᱛᱟᱲ ᱢᱮ᱾ ᱚᱸᱰᱮ ᱛᱟᱦᱮᱸ ᱦᱟᱛᱟᱲ ᱢᱮ, ᱦᱮᱸ? ᱦᱳᱭ, ᱚᱱᱟ ᱜᱮ ᱵᱷᱟᱜᱮᱭᱟ᱾ ᱟᱹᱵᱤᱱ ᱡᱩᱫᱤ ᱚᱱᱛᱮ ᱨᱮ ᱵᱤᱱ ᱦᱟᱹᱯᱟᱹᱴᱤᱧ ᱠᱷᱟᱱ ᱦᱳᱭ, ᱚᱱᱟ ᱵᱩᱛᱟᱹᱱ ᱨᱤᱧ ᱫᱟᱹᱲ ᱦᱚᱴᱚ ᱟᱭᱟ, ᱦᱮᱸ? ᱦᱳᱭ, ᱱᱚᱰᱮ ᱧᱮᱞ ᱠᱚᱢ, ᱡᱩᱫᱤ ᱵᱟᱭ ᱪᱟᱱᱥ ᱚᱠᱚᱭ ᱠᱚᱠᱚ ᱦᱤᱡᱩᱜ ᱠᱷᱟᱱ, ᱠᱷᱚᱵᱚᱨ ᱟᱹᱞᱤᱧ ᱢᱮ᱾ ᱚᱸᱰᱮ ᱦᱚᱸ ᱤᱧ ᱟᱹᱡᱟᱹᱲᱤ ᱦᱟᱛᱟᱲᱟ, ᱦᱳᱭ᱾ ᱫᱮᱞᱟ, ᱫᱮᱞᱟ, ᱞᱟᱜᱟ, ᱞᱟᱜᱟ, ᱫᱮᱞᱟ᱾ ᱦᱳᱭ᱾ ᱴᱷᱤᱠ ᱜᱮᱭᱟ, ᱦᱮᱸ? ᱦᱚᱸ᱾ ᱱᱚᱰᱮ ᱛᱟᱦᱮᱸ ᱠᱚᱜ ᱢᱮ, ᱦᱳᱭ᱾ ᱦᱳᱭ᱾ ᱱᱟᱥᱮᱱᱟᱜ ᱞᱤᱧ ᱥᱤᱧ ᱵᱮᱲᱟᱭᱮᱜᱼᱟ, ᱦᱳᱭ᱾ ᱦᱮᱸ᱾ ᱦᱳᱭ, ᱱᱚᱰᱮ ᱟᱞᱚ ᱵᱤᱱ ᱧᱮᱞ ᱦᱚᱪᱚᱧᱟ, ᱵᱟᱠᱷᱟᱱ ᱤᱧ ᱟᱥᱚᱜᱼᱟ ᱱᱟᱜ, ᱨᱮᱡ ᱵᱤᱱᱟ᱾ ᱦᱳᱭ, ᱦᱳᱭ᱾ ᱟᱹᱡᱟᱹᱲᱤ ᱦᱩᱭ ᱠᱮᱜᱼᱟ ᱵᱤᱱ ᱧᱮᱞᱮ ᱨᱟᱥᱟ? ᱦᱚᱸ, ᱦᱚᱸ, ᱯᱩᱨᱟᱹ ᱞᱤᱧ ᱟᱹᱡᱟᱹᱲᱤ ᱦᱩᱭ ᱠᱮᱜᱼᱟ᱾ ᱯᱩᱨᱟᱹ ᱞᱤᱧ ᱟᱹᱡᱟᱹᱲᱤ ᱦᱩᱭ ᱠᱮᱜᱼᱟ᱾ ᱫᱚᱢᱮ ᱩᱫᱽᱜᱟᱹᱨ ᱠᱟᱱ ᱫᱚ ᱚᱲᱟᱜ ᱵᱷᱤᱛᱤᱨ ᱨᱮᱢᱟ᱾ ᱟᱫᱚ ᱧᱮᱞᱮ ᱨᱟᱥᱟᱴᱟ ᱜᱚᱨᱚᱢ ᱧᱚᱜ ᱜᱮᱭᱟ, ᱵᱩᱡᱷᱟᱹᱣ᱾ ᱦᱳᱭ, ᱜᱚᱨᱚᱢ ᱧᱚᱜ ᱜᱮᱭᱟ᱾ ᱯᱷᱮᱱ ᱦᱚᱸ ᱵᱟᱹᱱᱩᱜᱼᱟ ᱟᱞᱮ ᱚᱲᱟᱜ ᱨᱮᱫᱚ᱾ ᱯᱷᱮᱱ ᱦᱚᱸ ᱵᱟᱹᱱᱩᱜᱼᱟ ᱪᱮ, ᱟᱹᱡᱟᱹᱲᱤ ᱟᱹᱡᱟᱹᱲᱤ ᱛᱮᱜᱮ ᱤᱧ ᱟᱹᱰᱤ ᱩᱫᱽᱜᱟᱹᱨ ᱜᱚᱫ ᱱᱟᱹᱧ, ᱚᱱᱟ ᱫᱚᱛᱚ ᱠᱚᱧ ᱛᱩᱫ ᱜᱚᱫ ᱠᱮᱫᱟ᱾ ᱦᱮᱸ᱾ ᱴᱷᱤᱠ ᱜᱮᱭᱟ, ᱦᱮᱸ? ᱟᱪᱪᱷᱟ, ᱦᱳᱭ, ᱢᱟ ᱴᱷᱤᱠ ᱜᱮᱭᱟ᱾ ᱢᱟ ᱛᱚᱵᱮ᱾ ᱜᱟᱯᱟ ᱤᱧ ᱞᱟᱹᱜᱤᱫ ᱮᱢ ᱟᱹᱜᱩᱭᱟ? ᱦᱮᱸ, ᱱᱤᱦᱟᱹᱛᱤ, ᱱᱤᱦᱟᱹᱛᱤ, ᱱᱤᱦᱟᱹᱛᱤ᱾ ᱭᱟ, ᱮ ᱠᱩᱢᱟᱹᱝ, ᱭᱟ, ᱟᱢ ᱫᱚ ᱪᱮᱫ ᱞᱮᱠᱟ ᱵᱩᱡᱷᱟᱹᱣᱮᱜᱼᱟ? ᱦᱚᱲᱢᱚ ᱠᱚ ᱯᱟᱞᱮᱱ ᱚᱥᱩᱠ ᱜᱮ ᱵᱩᱡᱷᱟᱹᱣᱮᱜᱼᱟ᱾ ᱪᱚᱞᱚ ᱥᱮ, ᱪᱚᱞᱚ ᱥᱮ, ᱪᱮᱫ ᱪᱤᱠᱟᱹ ᱟᱠᱟᱱᱟ ᱵᱷᱟᱞᱟ ᱞᱟᱝ ᱧᱮᱞ ᱞᱮᱜᱮ᱾ ᱦᱮᱸ ᱪᱮ ᱠᱩᱢᱟᱹᱝ, ᱟᱨ ᱚᱠᱟ ᱞᱮᱠᱟᱢ ᱵᱩᱡᱷᱟᱹᱣᱮᱜᱼᱟ ᱢᱟᱥᱮ? ᱭᱟ, ᱱᱚᱝᱠᱟ ᱯᱩᱨᱟᱹ ᱩᱰᱤ ᱟᱲᱟᱜ ᱜᱤᱰᱤᱢ ᱦᱩᱞᱟᱹᱭᱮᱫ ᱫᱚ᱾ ᱪᱮᱫ ᱪᱤᱠᱟᱹ ᱟᱠᱟᱱᱟ? ᱞᱟᱹᱭ ᱢᱮᱥᱮ ᱢᱟᱥᱮ᱾ ᱩᱱᱤ ᱧᱮᱞᱮ ᱨᱟᱥᱟ ᱵᱟᱞᱟ ᱜᱮᱛᱚ ᱪᱮᱫ ᱛᱟᱨᱮ ᱮᱢᱟᱫᱤᱧ, ᱚᱱᱠᱟ ᱢᱟ ᱥᱤᱵᱤᱞᱟ, ᱟᱹᱰᱤ ᱡᱳᱨ ᱜᱤᱧ ᱵᱮᱡᱮᱫ᱾ ᱩᱱᱤ ᱥᱟᱞᱟ ᱧᱮᱞᱮ ᱨᱟᱥᱟ ᱵᱮᱯᱟᱨᱤᱭᱟᱜ ᱧᱮᱞᱮ ᱨᱟᱥᱟ ᱧᱩ ᱛᱮᱜᱮ ᱛᱚᱵᱮ ᱟᱢ ᱫᱚ ᱱᱚᱝᱠᱟᱢ ᱦᱩᱞᱟᱹᱭᱮᱜᱼᱟ? ᱦᱳᱭ ᱯᱟᱨᱟ᱾ ᱥᱟᱞᱟ ᱵᱚᱦᱚᱜ ᱠᱷᱟᱨᱟᱯ ᱜᱤᱧ ᱵᱩᱡᱷᱟᱹᱣ ᱠᱮᱜᱼᱟ᱾ ᱮᱴᱟᱜ ᱧᱮᱞᱮ ᱨᱟᱥᱟ ᱧᱩ ᱛᱮᱢᱟ ᱛᱚᱵᱮ ᱚᱱᱠᱟ ᱵᱟᱝ ᱦᱩᱭᱩᱜᱼᱟ᱾ ᱱᱚᱣᱟ ᱵᱷᱤᱛᱨᱤ ᱨᱮ ᱪᱮᱫ ᱪᱚ ᱢᱮᱱᱟᱜᱼᱟ᱾ ᱟᱢ ᱠᱩᱢᱟᱹᱝ ᱮᱢ ᱵᱟᱲᱟᱭᱟ ᱪᱮᱫ ᱪᱤᱠᱟᱹ ᱟᱠᱟᱱᱟ? ᱤᱧ ᱫᱚ ᱵᱟᱹᱧ ᱵᱟᱲᱟᱭᱟ, ᱤᱱᱟᱹ ᱦᱤᱞᱳᱜ ᱜᱮᱛᱚ ᱩᱱᱤ ᱧᱮᱞᱮ ᱨᱟᱥᱟ ᱵᱟᱞᱟᱭ ᱦᱮᱡ ᱞᱮᱱ ᱛᱟᱦᱮᱸᱱ, ᱟᱫᱚ ᱦᱳᱭ᱾ ᱞᱟᱹᱰᱩ ᱥᱮ ᱪᱮᱫ ᱮ ᱟᱹᱜᱩ ᱛᱚᱨᱟ ᱞᱮᱜᱼᱟ᱾ ᱛᱟᱨᱯᱚᱨᱮ? ᱛᱟᱨᱯᱚᱨᱮ ᱫᱚ ᱟᱫᱚ ᱩᱱᱤ ᱧᱮᱞᱮ ᱨᱟᱥᱟ ᱵᱟᱞᱟᱭ ᱞᱟᱹᱭ ᱠᱮᱜᱼᱟ, ᱢᱤᱫ ᱦᱚᱲ ᱜᱮᱵᱤᱱ ᱦᱩᱭᱩᱜᱼᱟ, ᱚᱲᱟᱜ ᱵᱷᱤᱛᱤᱨ ᱨᱤᱧ ᱮᱢᱟ ᱵᱤᱱᱟ᱾ ᱮᱱᱠᱷᱟᱱ ᱱᱩᱠᱤᱱ ᱫᱚ ᱥᱤᱧ ᱯᱚᱴᱚᱢ ᱠᱟᱛᱮᱱ ᱠᱤᱱ ᱡᱚᱢ ᱟᱠᱟᱜᱼᱟ᱾ ᱤᱧ ᱢᱟ ᱰᱟᱣᱩᱴ ᱰᱟᱣᱩᱴ ᱜᱤᱧ ᱵᱩᱡᱷᱟᱹᱣᱮᱜᱼᱟ, ᱰᱟᱣᱩᱴ ᱰᱟᱣᱩᱴ ᱜᱤᱧ ᱵᱩᱡᱷᱟᱹᱣᱮᱜᱼᱟ᱾ ᱢᱟᱥᱮ, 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 ᱚᱪᱚᱜ ᱢᱮ, ᱛᱤ ᱰᱷᱟᱞ ᱢᱮ ᱛᱟᱢ᱾ ᱜᱟᱢᱮᱢ᱾ ᱦᱮᱸᱫᱟᱭᱟ, ᱦᱮᱸᱫᱟᱭᱟ, ᱟᱢᱟᱜ ᱞᱟᱡ ᱵᱷᱤᱛᱤᱨ ᱨᱮᱢᱟ ᱜᱤᱫᱽᱨᱟᱹ ᱚᱦᱟᱭ ᱚᱦᱟᱭ ᱨᱟᱜᱮᱜᱼᱟ᱾ ᱟᱢᱮᱢ ᱢᱮᱱᱟ ᱧᱮᱞᱮ ᱨᱟᱥᱟ ᱧᱩ ᱛᱮ ᱫᱚᱭᱚᱜᱚᱜ ᱠᱟᱱᱟ᱾ ᱜᱟᱢᱮᱢ, ᱥᱚᱛᱛᱚ ᱠᱟᱛᱷᱟ ᱞᱟᱹᱭ ᱢᱮ, ᱥᱚᱛᱛᱚ ᱠᱟᱛᱷᱟ ᱞᱟᱹᱭ ᱢᱮ, ᱵᱟᱠᱷᱟᱱ ᱫᱚ ᱞᱟᱝ ᱮᱢᱟᱦᱟᱢ ᱠᱟᱱᱟ᱾ ᱩᱱᱤ ᱞᱮᱯᱟ ᱪᱮᱯᱟ ᱥᱟᱞᱟᱜ ᱵᱮᱱ ᱥᱤᱧ ᱯᱚᱴᱚᱢ ᱞᱮᱱᱟ ᱥᱮ ᱵᱟᱝᱟ? ᱦᱳᱭ᱾ ᱥᱤᱧ ᱯᱚᱴᱚᱢ ᱞᱮᱱᱟ ᱵᱮᱱ? ᱟᱲᱟᱜ ᱠᱟᱹᱧ ᱢᱮ ᱵᱟᱵᱟ, ᱟᱞᱚᱢ ᱫᱟᱞᱤᱧᱟ᱾ ᱟᱞᱚᱢ ᱫᱟᱞᱤᱧᱟ᱾ ᱜᱟᱢᱮᱢ, ᱥᱚᱛᱛᱚ ᱠᱟᱛᱷᱟ ᱞᱟᱹᱭ ᱢᱮ᱾ ᱜᱟᱢᱮᱢ ᱯᱟᱨᱟᱡ ᱢᱟᱲᱟᱝ᱾ ᱩᱱᱤ ᱞᱮᱯᱟ ᱪᱚᱯᱟ ᱦᱮᱡ ᱞᱮᱱ ᱜᱮ᱾ ᱩᱱᱤ ᱞᱮᱯᱟ ᱪᱚᱯᱟ ᱦᱮᱡ ᱞᱮᱱ ᱜᱮ, ᱟᱯᱮᱭᱟᱜ ᱠᱟᱛᱷᱟᱧ ᱵᱩᱡᱷᱟᱹᱣᱮᱜᱼᱟ᱾ ᱜᱟᱢᱮᱢ, ᱤᱧᱟᱹᱜ ᱪᱟᱰᱨᱟ ᱵᱚᱦᱚᱜ ᱨᱮ ᱨᱟᱹᱜᱤ ᱜᱮᱛᱤᱧ ᱨᱟᱠᱟᱵ ᱠᱟᱱᱟ᱾ ᱟᱢ? ᱦᱳᱭ, ᱦᱳᱭ, ᱤᱧ ᱜᱤᱧ ᱦᱮᱡ ᱟᱠᱟᱱᱟ᱾ ᱤᱧ ᱜᱤᱧ ᱦᱮᱡ ᱟᱠᱟᱱᱟ᱾ ᱛᱮᱦᱮᱧ ᱫᱚ ᱧᱮᱞᱮ ᱨᱟᱥᱟ ᱫᱚ ᱵᱟᱹᱧ ᱟᱹᱜᱩ ᱠᱟᱜᱼᱟ, ᱵᱩᱡᱷᱟᱹᱣ᱾ ᱛᱮᱦᱮᱧ ᱫᱚ ᱵᱟᱹᱧ ᱟᱹᱜᱩ ᱠᱟᱜᱼᱟ, ᱱᱚᱝᱠᱟ ᱜᱮ ᱠᱟᱹᱴᱤᱡ ᱧᱮᱯᱮᱞᱚᱜ ᱤᱧ ᱦᱮᱡ ᱟᱠᱟᱱᱟ᱾ ᱧᱮᱯᱮᱞᱚᱜ? ᱦᱳᱭ, ᱠᱟᱹᱴᱤᱡ ᱧᱮᱯᱮᱞᱚᱜ ᱤᱧ ᱦᱮᱡ ᱟᱠᱟᱱᱟ᱾ ᱟᱫᱚ ᱤᱧᱤᱧ ᱞᱟᱹᱭᱮᱜᱼᱟ, ᱪᱮᱫ ᱠᱚᱢ ᱪᱤᱠᱟᱹᱭᱮᱜᱼᱟ, ᱛᱤᱱᱟᱹᱜ ᱫᱩᱠ ᱨᱮ ᱥᱮ ᱵᱮᱥ ᱨᱮ ᱦᱮᱱᱟᱢᱟ? ᱵᱟᱨᱥᱤᱧ ᱯᱮ ᱢᱟᱦᱟ ᱤᱧ ᱦᱚᱸ ᱮᱴᱟᱜ ᱥᱮᱱᱤᱧ ᱪᱟᱞᱟᱣ ᱞᱮᱱᱟ ᱯᱮᱲᱟ ᱦᱤᱨᱤ᱾ ᱟᱫᱚ ᱚᱱᱟ ᱠᱷᱟᱹᱛᱤᱨ ᱞᱟᱹᱭᱮᱜᱼᱟ, ᱦᱟᱯᱮᱧ ᱧᱮᱞ ᱟᱹᱜᱩ ᱞᱮᱜᱮ ᱪᱮᱫ ᱠᱚᱭ ᱪᱤᱠᱟᱹᱭᱮᱜᱼᱟ, ᱪᱮᱫ ᱠᱚ ᱵᱟᱝ᱾ ᱟᱫᱚ ᱚᱱᱟ ᱠᱷᱟᱹᱛᱤᱨ ᱤᱧ ᱥᱤᱫᱷᱟᱹᱧ ᱦᱮᱡ ᱮᱱᱟ᱾ ᱟᱫᱚ ᱛᱮᱦᱮᱧ ᱫᱚ ᱚᱠᱟ ᱪᱟᱵᱟ ᱟᱠᱟᱱᱟ ᱠᱚ? ᱩᱱᱤ ᱦᱟᱲᱟᱢ ᱫᱚ ᱚᱠᱟ? ᱦᱟᱲᱟᱢ ᱦᱚᱲ᱾ ᱤᱧ ᱠᱩᱢᱟᱹᱝ ᱦᱟᱲᱟᱢ? ᱦᱳᱭ, ᱦᱳᱭ᱾ ᱩᱱᱤ ᱢᱟ ᱚᱲᱟᱜ ᱥᱮᱫ ᱨᱮᱜᱮ ᱛᱟᱦᱮᱸ ᱠᱟᱱᱟ᱾ ᱚᱲᱟᱜ ᱥᱮᱫ ᱨᱮ? ᱦᱳᱭ᱾ ᱮᱸᱜᱟᱢᱮᱢ, ᱪᱮᱫ ᱭᱟᱢ ᱪᱷᱩᱨᱤᱢ ᱪᱷᱩᱞᱟᱹᱣ ᱠᱟᱜ? ᱥᱟᱞᱟ ᱦᱩᱰᱤᱧᱤᱡ ᱠᱩᱢᱟᱹᱝ ᱠᱩᱲᱤ ᱠᱷᱟᱹᱛᱤᱨᱮᱢ ᱵᱟᱧᱪᱟᱣ ᱮᱱᱟ ᱵᱟᱯᱚ᱾ ᱵᱟᱠᱷᱟᱱ ᱦᱩᱱᱟᱹᱝ, ᱵᱟᱠᱷᱟᱱ ᱦᱩᱱᱟᱹᱝ ᱮᱸᱜᱟᱢᱮᱢ ᱱᱤᱛᱚᱜ ᱫᱚᱞᱟᱝ ᱡᱟᱵᱮ ᱜᱚᱡ ᱩᱛᱟᱹᱨ ᱠᱮᱫ ᱢᱮᱭᱟ ᱦᱩᱱᱟᱹᱝ᱾ ᱵᱟᱝᱟ, ᱵᱟᱝ᱾ ᱪᱮᱫ ᱠᱷᱟᱹᱛᱤᱨ, ᱪᱮᱫ ᱠᱷᱟᱹᱛᱤᱨ ᱵᱤᱱ ᱚᱫᱷᱟᱣ ᱩᱛᱟᱹᱨ ᱠᱤᱫᱤᱧ ᱛᱮ? ᱪᱮᱫ ᱠᱷᱟᱹᱛᱤᱨ ᱤᱧ ᱚᱫᱷᱟᱣ ᱠᱮᱫ ᱢᱮᱭᱟ? ᱦᱮᱸ? ᱮᱸᱜᱟᱢᱮᱢ ᱚᱠᱟᱛᱮᱢ ᱫᱟᱹᱲ ᱞᱮᱫᱟ? ᱵᱟᱹᱧ ᱫᱟᱹᱲ᱾ ᱪᱮᱫ ᱠᱷᱟᱹᱛᱤᱨ? ᱮᱸᱜᱟᱢᱮᱢ ᱟᱢᱟᱜ ᱧᱮᱞᱮ ᱨᱟᱥᱟ ᱨᱮᱱᱟᱜ ᱯᱟᱣᱟᱨ, ᱟᱢᱟᱜ ᱧᱮᱞᱮ ᱨᱟᱥᱟ ᱨᱮᱱᱟᱜ ᱯᱟᱣᱟᱨ ᱛᱮ ᱥᱟᱞᱟ ᱠᱩᱢᱟᱹᱝ ᱤᱧ ᱠᱩᱲᱤ ᱨᱩᱣᱟᱹᱜ ᱠᱟᱱᱟ᱾ ᱮᱸᱜᱟᱢᱮᱢ ᱟᱹᱰᱤ ᱵᱮᱥ ᱧᱮᱞᱮ ᱨᱟᱥᱟᱭᱟᱢ ᱟᱹᱠᱷᱨᱤᱧᱮᱜᱼᱟ ᱟᱫᱚ᱾ ᱨᱩᱣᱟᱹᱜ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱵᱟᱝᱟ, ᱵᱟᱝᱟ, ᱟᱨᱦᱚᱸ ᱵᱟᱢ ᱵᱩᱡᱷᱟᱹᱣ᱾ ᱪᱮᱫ? ᱠᱩᱢᱟᱹᱝ ᱤᱧᱟᱜ ᱚᱠᱟ ᱞᱮᱠᱟ, ᱦᱟᱯᱟ ᱠᱟᱱᱟ᱾ ᱚᱠᱟ ᱞᱮᱠᱟᱱ ᱨᱩᱣᱟᱹ ᱛᱮ? ᱚᱠᱟ ᱞᱮᱠᱟ? ᱭᱟ, ᱤᱧ ᱵᱟᱢ ᱠᱩᱞᱤᱧ ᱠᱟᱱᱟ? ᱦᱮᱸ? ᱮᱸᱜᱟᱢᱮᱢ ᱠᱩᱢᱟᱹᱝ ᱤᱧ ᱠᱩᱞᱤ ᱫᱮᱭᱟ, ᱪᱮᱫ ᱮᱢ ᱠᱩᱞᱤ ᱠᱟᱱᱟ? ᱦᱮᱸ ᱭᱟ? ᱦᱮᱸ, ᱦᱮᱸ, ᱦᱮᱸ᱾ ᱪᱮᱫ ᱭᱟ ᱟᱫᱚᱢ ᱠᱩᱞᱤ ᱠᱟᱱᱟ? ᱤᱧ ᱠᱩᱞᱤᱧ ᱢᱮ ᱤᱧ᱾ ᱦᱮᱸ᱾ ᱮᱸᱜᱟᱢᱮᱢ ᱤᱱᱟᱹ ᱦᱤᱞᱳᱜ ᱥᱟᱞᱟ ᱯᱮᱲᱟ ᱦᱤᱨᱤᱧ ᱪᱟᱞᱟᱣ ᱠᱟᱱᱟ᱾ ᱮᱠᱞᱟ ᱚᱲᱟᱜ ᱦᱮᱡ ᱠᱟᱛᱮ ᱥᱤᱧ ᱯᱚᱴᱚᱢ ᱟᱛᱮ ᱮᱸᱜᱟᱢᱮᱢ ᱧᱮᱞᱮ ᱨᱟᱥᱟ ᱢᱟᱭᱟ ᱠᱩᱢᱟᱹᱝ ᱤᱧ ᱠᱩᱲᱤ ᱢᱟᱢ ᱠᱷᱟᱣᱟᱣᱮ ᱠᱟᱱᱟ᱾ ᱵᱩᱡᱷᱟᱹᱣ ᱠᱮᱫ ᱤᱧ, ᱵᱩᱡᱷᱟᱹᱣ ᱠᱮᱫ ᱤᱧ᱾ ᱵᱩᱡᱷᱟᱹᱣ ᱠᱮᱫ ᱟᱢ? ᱴᱷᱤᱠ ᱜᱮᱭᱟ᱾ ᱮᱸᱜᱟᱢᱮᱢ ᱱᱤᱛᱚᱜ ᱱᱩᱭ ᱦᱚᱥᱴᱮᱞ ᱤᱫᱤ ᱦᱩᱭᱩᱜᱼᱟ᱾ ᱵᱟᱝᱟ, ᱵᱟᱝᱟ, ᱦᱚᱥᱴᱮᱞ ᱫᱚ ᱵᱟᱝᱟ, ᱦᱮᱴ, ᱢᱟᱥᱮ ᱠᱩᱢᱟᱹᱝ᱾ Hospital, hospital. ᱦᱳᱭ, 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 ᱚᱸᱰᱮ ᱪᱮᱫ ᱤᱫᱤ ᱦᱩᱭᱩᱜᱼᱟ᱾ ᱵᱟᱝᱟ, ᱟᱞᱚ ᱵᱮᱱ ᱤᱫᱤᱭᱮᱭᱟ, ᱟᱞᱚ ᱵᱮᱱ ᱤᱫᱤᱭᱮᱭᱟ᱾ ᱤᱧ ᱚᱱᱟ ᱠᱟᱛᱷᱟᱧ ᱵᱩᱡᱷᱟᱹᱣᱟ᱾ ᱤᱧᱤᱧ ᱮᱢᱟᱭᱟ ᱟᱨᱦᱚᱸ ᱧᱮᱞᱮ ᱨᱟᱥᱟ᱾ ᱮᱸᱜᱟᱢᱮᱢ ᱪᱮᱫ ᱮᱢ ᱞᱟᱹᱭ ᱠᱮᱫᱟ? ᱟᱨᱦᱚᱸ ᱮᱢᱟᱭᱟ ᱧᱮᱞᱮ ᱨᱟᱥᱟ? ᱱᱚᱸᱰᱮ ᱫᱚ ᱵᱟᱝᱟ, ᱟᱞᱮ ᱴᱷᱮᱱ, ᱟᱞᱮ ᱚᱲᱟᱜ ᱨᱮ᱾ ᱦᱚᱸ, ᱟᱯᱮ ᱚᱲᱟᱜ ᱨᱮᱢ ᱮᱢᱟᱭᱟ᱾ ᱱᱚᱣᱟ ᱠᱟᱛᱷᱟ ᱫᱚ ᱱᱟᱦᱟᱜ ᱤᱧ ᱯᱟᱹᱛᱭᱟᱹᱣᱟᱜ ᱠᱟᱱᱟ᱾ ᱦᱮᱸ᱾ ᱮᱸᱜᱟᱢ ᱟᱞᱚᱢ ᱫᱟᱹᱲᱟ᱾ ᱵᱟᱹᱧ ᱫᱟᱹᱲᱟ᱾ ᱮᱸᱜᱟᱢᱮᱢ ᱠᱩᱢᱟᱹᱝ ᱤᱧ ᱠᱩᱲᱤ ᱤᱫᱤ ᱛᱚᱨᱟ ᱠᱟᱛᱮᱧ ᱪᱟᱞᱟᱜᱼᱟ᱾ ᱤᱫᱤ ᱛᱚᱨᱟᱭ᱾ ᱥᱟᱞᱟ ᱦᱚᱲ ᱢᱟ ᱠᱷᱟᱲᱭᱟ᱾ ᱮᱸᱜᱟᱢ ᱠᱷᱟᱲᱭᱟ ᱞᱮᱠᱟᱭᱟᱢ ᱠᱟᱹᱢᱤᱭᱟ ᱫᱤᱱ ᱫᱚ᱾ ᱵᱟᱝᱟ, ᱠᱷᱟᱲᱭᱟ ᱫᱚ ᱵᱟᱝ, ᱢᱩᱨᱢᱩ ᱠᱟᱱᱟᱞᱮ᱾ ᱠᱷᱟᱲᱭᱟ ᱢᱩᱨᱢᱩ᱾ ᱞᱮᱯᱟ ᱪᱮᱯᱟ ᱠᱷᱟᱲᱭᱟ ᱢᱩᱨᱢᱩ᱾ ᱞᱮᱯᱟ ᱪᱮᱯᱟ ᱠᱷᱟᱲᱭᱟ ᱢᱩᱨᱢᱩ᱾ ᱦᱳᱭ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱚᱱᱟ ᱠᱚᱫᱚ ᱤᱧ ᱫᱚ ᱵᱟᱹᱧ ᱵᱩᱡᱷᱟᱹᱣᱟ᱾ ᱟᱢ ᱞᱮᱯᱟᱭᱱᱟᱢ, ᱪᱟᱯᱟᱭᱱᱟᱢ, ᱠᱷᱟᱰᱟᱭᱱᱟᱢ, ᱢᱩᱨᱢᱩᱭᱱᱟᱢ, ᱚᱱᱟ ᱥᱟᱞᱟᱜ ᱤᱧᱟᱹᱜ ᱵᱟᱭ ᱢᱚᱛᱞᱚᱵᱚᱜ ᱠᱟᱱᱟ᱾ ᱟᱢ ᱥᱚᱡᱷᱮ ᱤᱧᱤᱡ ᱠᱩᱢᱟᱹᱝ ᱤᱧ ᱠᱩᱲᱤ ᱢᱟᱨᱟᱝ ᱤᱡ ᱟᱹᱛᱠᱤᱨ ᱠᱟᱛᱮᱢ ᱥᱚᱡᱷᱮ ᱟᱯᱮ ᱚᱲᱟᱜ ᱪᱟᱞᱟᱜ ᱢᱮ᱾ ᱚᱱᱛᱮ ᱨᱮ ᱧᱮᱞᱮ ᱨᱟᱥᱟᱢ ᱠᱷᱟᱣᱟᱣ ᱠᱮᱫᱮ, ᱡᱚᱢ ᱦᱚᱪᱚ ᱠᱮᱫᱮ ᱟᱨᱮᱢ ᱤᱡ ᱦᱚᱪᱚ ᱠᱮᱫᱮ᱾ ᱦᱮᱸ᱾ ᱤᱧᱟᱹᱜ ᱫᱚ ᱚᱱᱟ ᱨᱮᱫᱚ ᱵᱟᱭ ᱪᱟᱞᱟᱜ ᱠᱟᱱᱟ᱾ ᱦᱮᱸ, ᱛᱚᱵᱮ ᱢᱟ᱾ ᱫᱩ, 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 ᱤᱫᱤᱭᱟᱢ, ᱤᱫᱤᱭᱟᱢ, ᱤᱫᱤᱭᱟᱢ᱾ ᱤᱧ ᱴᱷᱮᱱ ᱠᱚᱫᱚ ᱱᱚᱣᱟ ᱠᱚᱫᱚ ᱵᱟᱭ ᱪᱟᱹᱞᱩᱜᱼᱟ᱾ ᱮᱸᱜᱟᱛᱮ᱾ ᱴᱮᱱᱥᱚᱱ ᱜᱮᱢ ᱵᱩᱡᱷᱟᱹᱣᱟ᱾ ᱮ ᱠᱩᱢᱟᱹᱝ᱾ ᱟᱨᱦᱚᱸ ᱢᱟ ᱪᱮᱫ ᱪᱤᱠᱟᱹᱭᱮᱱᱟ? ᱤᱧ ᱦᱚᱸ ᱧᱮᱞᱮ ᱨᱟᱥᱟᱧ ᱡᱚᱢᱟ᱾ ᱫᱤᱫᱤ ᱢᱟᱭ ᱪᱟᱞᱟᱣᱮᱱᱟ᱾ ᱧᱮᱞᱮ ᱨᱟᱥᱟᱢ ᱡᱚᱢᱟ? ᱫᱟᱢᱮ ᱩᱱᱤ ᱴᱷᱮᱞ ᱩᱛᱟᱹᱨ ᱠᱚᱫᱚ ᱧᱮᱞᱮ ᱨᱟᱥᱟ ᱠᱚᱫᱚ ᱟᱫᱚ ᱵᱟᱝ᱾ ᱟᱢ ᱡᱩᱫᱤ ᱡᱚᱢ ᱥᱟᱱᱟᱭᱮᱫ ᱢᱮᱭᱟ, ᱮᱱᱠᱷᱟᱱ ᱢᱮᱨᱚᱢ ᱞᱮᱠᱟ ᱛᱤᱭᱟᱹᱜ ᱠᱟᱛᱮ ᱦᱟᱨᱛᱟᱱᱟᱜ ᱤᱧ ᱤᱫᱤ ᱢᱮᱭᱟ, ᱚᱱᱛᱮ ᱨᱮ ᱱᱟᱦᱟᱜ ᱤᱧ ᱠᱷᱟᱣᱟᱣ ᱦᱚᱪᱚ ᱢᱮᱭᱟ᱾ ᱚᱸᱰᱮ ᱠᱚᱫᱚ ᱟᱫᱚ ᱵᱟᱝ, ᱟᱨ ᱥᱮᱱ ᱦᱚᱸ ᱵᱟᱞᱟᱝ ᱥᱮᱱᱚᱜᱼᱟ᱾